ᱥᱟᱱᱟᱢ ᱠᱚ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱟᱵᱚ ᱱᱚᱰᱮ ᱵᱚᱱ ᱧᱮᱞ ᱮᱫᱟ, ᱡᱟᱦᱟᱸ ᱫᱚ ᱱᱮᱴ ᱨᱮᱱᱟᱜ ᱡᱟᱦᱟᱸ ᱥᱤᱞᱮᱵᱟᱥ ᱦᱮᱱᱟᱜ ᱟᱠᱟᱫᱟ, ᱵᱤᱥᱥᱚᱵᱤᱫᱽᱫᱟᱞᱚᱭ ᱚᱱᱩᱫᱟᱱ ᱟᱭᱳᱜᱽ, ᱱᱮᱴ ᱵᱩᱨᱮ, ᱥᱟᱱᱛᱟᱞᱤ ᱯᱟᱴᱷᱚᱠᱨᱚᱢ ᱠᱳᱰ 95 ᱢᱮᱱᱟᱜ ᱟᱠᱟᱫᱟ᱾ ᱟᱨ ᱚᱱᱟ ᱞᱮᱠᱟᱛᱮ ᱱᱚᱰᱮ ᱡᱟᱦᱟᱸ ᱠᱚ ᱢᱮᱱᱟᱜ ᱟᱠᱟᱫᱟ, ᱯᱳᱭᱞᱳ ᱨᱮ ᱢᱮᱱᱟᱜ ᱟᱠᱟᱫᱟ ᱤᱠᱟᱭ 1, ᱡᱟᱹᱛᱤ ᱵᱤᱜᱽᱜᱟᱱ ᱢᱮᱱᱫᱚ ᱮᱛᱷᱱᱳᱞᱚᱡᱤ᱾ ᱛᱚ ᱡᱟᱹᱛᱤ ᱵᱤᱜᱽᱜᱟᱱ ᱮᱛᱷᱱᱳᱞᱚᱡᱤ ᱢᱚᱫᱽᱫᱷᱮ ᱨᱮ ᱪᱮᱫ ᱪᱮᱫ ᱯᱟᱲᱦᱟᱜ ᱦᱩᱭᱩᱜ ᱠᱟᱫᱟ? ᱱᱚᱰᱮ ᱡᱟᱹᱛᱤ ᱵᱤᱜᱽᱜᱟᱱ ᱠᱤ ᱯᱚᱨᱤᱵᱷᱟᱥᱟ ᱯᱳᱭᱞᱳ ᱨᱮ ᱢᱮᱱᱟᱜ ᱟᱠᱟᱫᱟ, ᱟᱨ ᱥᱚᱨᱩᱯ, ᱢᱩᱠᱠᱷᱚ ᱥᱟᱠᱷᱟ, ᱩᱯᱚᱡᱳᱜᱤᱛᱟ ᱚᱨ ᱵᱳᱭᱥᱤᱥᱴᱚ, ᱥᱟᱢᱟᱡᱤᱠ ᱵᱮᱵᱚᱥᱛᱷᱟ, ᱟᱨᱛᱷᱤᱠ ᱵᱮᱵᱚᱥᱛᱷᱟ, ᱫᱷᱟᱨᱢᱤᱠ ᱵᱮᱵᱚᱥᱛᱷᱟ, ᱟᱹᱫᱤᱵᱟᱹᱥᱤᱭᱳ ᱠᱟ ᱥᱟᱢᱟᱱᱱᱚ ᱯᱚᱨᱤᱪᱚᱭ, ᱛᱟᱨ ᱢᱟᱱᱮ ᱥᱟᱱᱛᱟᱞ ᱢᱮᱱᱟᱜ ᱠᱚᱣᱟ, ᱢᱩᱱᱰᱟᱹ, ᱦᱳ, ᱠᱷᱟᱲᱤᱭᱟ, ᱳᱨᱟᱯ, ᱵᱤᱨ ᱦᱚᱲ, ᱢᱟᱦᱟᱞᱤ, ᱯᱟᱦᱟᱲᱤᱭᱟ, ᱚᱥᱩᱨ, ᱠᱳᱞ ᱟᱨ ᱵᱷᱩᱢᱤᱡᱽ᱾ ᱛᱚ ᱱᱚᱣᱟ ᱴᱳᱴᱟᱞᱤ ᱦᱩᱭᱩᱜ ᱠᱟᱱᱟ ᱮᱛᱷᱱᱳᱞᱚᱡᱤ ᱪᱮᱛᱟᱱ ᱯᱟᱨᱴ ᱨᱮ ᱱᱚᱣᱟ ᱠᱚ ᱪᱤᱠᱟᱹ ᱦᱩᱭᱩᱜᱼᱟ, ᱯᱟᱲᱦᱟᱜ ᱦᱩᱭᱩᱜ ᱠᱟᱫᱟ᱾ ᱛᱟᱨᱯᱚᱨᱮ ᱦᱮᱱᱟᱜ ᱤᱠᱟᱭ 2 ᱨᱮ ᱦᱮᱱᱟᱜ ᱠᱟᱫᱟ ᱵᱷᱟᱥᱟ ᱵᱤᱜᱽᱜᱟᱱ ᱮᱵᱚᱝ ᱵᱮᱠᱚᱨᱚᱱ, ᱞᱤᱝᱜᱩᱭᱤᱥᱴᱤᱠ ᱮᱱᱰ ᱜᱨᱟᱢᱟᱨ᱾ ᱛᱚ ᱥᱟᱱᱛᱟᱞᱤ ᱡᱟᱦᱟᱸ ᱞᱤᱝᱜᱩᱭᱤᱥᱴᱤᱠ ᱢᱮᱱᱟᱜ ᱠᱟᱫᱟ ᱟᱨ ᱜᱨᱟᱢᱟᱨ, ᱚᱱᱟ ᱠᱚ ᱢᱩᱫᱽᱨᱮ ᱱᱚᱣᱟ ᱠᱚ ᱴᱚᱯᱤᱠ ᱪᱤᱠᱟᱹ ᱦᱩᱭᱩᱜᱼᱟ, ᱯᱟᱲᱦᱟᱜ ᱦᱩᱭᱩᱜ ᱠᱟᱫᱟ᱾ ᱛᱚ ᱚᱱᱟ ᱞᱮᱠᱟᱛᱮ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ ᱜᱨᱟᱢᱟᱨ ᱨᱮᱱᱟᱜ ᱪᱮᱫ ᱪᱮᱫ, ᱵᱷᱟᱥᱟ ᱵᱤᱜᱽᱜᱟᱱ ᱠᱤ ᱯᱚᱨᱤᱵᱷᱟᱥᱟ ᱮᱵᱚᱝ ᱯᱨᱚᱠᱟᱨ, ᱵᱷᱟᱥᱟ ᱩৎᱯᱚᱛᱛᱤ ᱠᱮ ᱥᱤᱫᱽᱫᱷᱟᱱᱛᱚ, ᱵᱷᱟᱥᱟ ᱠᱤ ᱵᱤᱥᱮᱥᱚᱛᱟ ᱮᱵᱚᱝ ᱯᱨᱚᱠᱨᱤᱛᱤ, ᱵᱷᱟᱥᱟ ᱠᱮ ᱵᱤᱵᱷᱤᱱᱱᱚ ᱨᱩᱯ, ᱵᱷᱟᱥᱟ ᱠᱟ ᱯᱟᱨᱤᱵᱟᱨᱤᱠ ᱵᱚᱨᱜᱤᱠᱚᱨᱚᱱ, ᱵᱷᱟᱥᱟ ᱠᱟ ᱟᱠᱨᱤᱛᱤᱢᱩᱞᱚᱠ ᱵᱚᱨᱜᱤᱠᱚᱨᱚᱱ, ᱫᱷᱚᱱᱤ ᱵᱤᱜᱽᱜᱟᱱ, ᱯᱚᱫ, ᱵᱤᱜᱽᱜᱟᱱ, ᱵᱟᱠᱠᱚ ᱵᱤᱜᱽᱜᱟᱱ, ᱚᱨᱛᱷᱚ ᱵᱤᱜᱽᱜᱟᱱ, ᱞᱤᱯᱤ ᱵᱤᱜᱽᱜᱟᱱ, ᱥᱟᱱᱛᱟᱞᱤ ᱵᱮᱠᱚᱨᱚᱱ᱾ ᱛᱟᱨ ᱢᱚᱫᱽᱫᱷᱮ ᱪᱮᱫ ᱢᱮᱱᱟᱜᱼᱟ? ᱥᱚᱝᱜᱟ, ᱥᱚᱨᱵᱚᱱᱟᱢ, ᱞᱤᱝᱜᱚ, ᱵᱚᱪᱚᱱ, ᱯᱩᱨᱩᱥ, ᱠᱨᱤᱭᱟ, ᱠᱟᱨᱚᱠ, ᱠᱟᱞ, ᱵᱤᱥᱮᱥᱚᱱ, ᱥᱚᱡᱤᱵᱽ, ᱱᱤᱨᱡᱤᱵᱽ, ᱯᱨᱚত্যᱭ, ᱵᱤᱯᱚᱨᱤᱛᱟᱨᱛᱷᱚᱠ ᱥᱚᱵᱫᱚ, ᱚᱱᱮᱠ ᱥᱚᱵᱫᱚ ᱠᱮ ᱞᱤᱭᱮ ᱵᱚᱫᱞᱮ ᱮᱠ ᱥᱚᱵᱫᱚ᱾ ᱛᱚ ᱱᱚᱣᱟ ᱦᱩᱭᱱᱟ ᱤᱠᱟᱭ 2᱾ ᱮᱨᱯᱚᱨ ᱤᱠᱟᱭ 3 ᱨᱮ ᱢᱮᱱᱟᱜ ᱟᱠᱟᱫᱟ, ᱢᱮᱱᱫᱚ ᱵᱷᱟᱨᱚᱛᱤᱭᱚ ᱥᱟᱦᱤᱛᱛᱚ᱾ ᱵᱷᱟᱨᱚᱛᱤᱭᱚ ᱥᱟᱦᱤᱛᱛᱚ ᱢᱚᱫᱽᱫᱷᱮ ᱨᱮ ᱪᱮᱫ ᱪᱮᱫ ᱢᱮᱱᱟᱜ ᱟᱠᱟᱫᱟ? ᱤᱱᱰᱤᱭᱟᱱ ᱞᱤᱴᱟᱨᱮᱪᱟᱨ᱾ 1 ᱨᱮ ᱢᱮᱱᱟᱜ ᱟᱠᱟᱫᱟ ᱥᱚᱝᱥᱠᱨᱤᱛ ᱵᱷᱟᱥᱟ ᱥᱟᱦᱤᱛᱛᱚ ᱠᱟ ᱥᱟᱢᱟᱱᱱᱚ ᱯᱚᱨᱤᱪᱚᱭ, ᱡᱮᱢᱚᱱ ᱵᱮᱫ, ᱯᱩᱨᱟᱱ, ᱩᱯᱚᱱᱤᱥᱚᱫ, ᱨᱟᱢᱟᱭᱚᱱ, ᱢᱚᱦᱟᱵᱷᱟᱨᱚᱛ ᱟᱨ ᱜᱤᱛᱟ᱾ ᱱᱚᱣᱟ ᱤᱫᱤ ᱠᱟᱛᱮ ᱱᱚᱣᱟ ᱠᱩᱠᱞᱤ ᱠᱚ ᱯᱟᱲᱦᱟᱜ ᱦᱩᱭᱩᱜ ᱠᱟᱫᱟ᱾ 2 ᱨᱮ ᱢᱮᱱᱟᱜ ᱟᱠᱟᱫᱟ ᱦᱤᱱᱫᱤ ᱵᱷᱟᱥᱟ ᱥᱟᱦᱤᱛᱛᱚ ᱠᱟ ᱥᱟᱢᱟᱱᱱᱚ ᱯᱚᱨᱤᱪᱚᱭ, ᱯᱨᱚᱥᱟᱫᱽ, ᱢᱚᱦᱟᱫᱮᱵᱤ ᱵᱚᱨᱢᱟ, ᱯᱨᱮᱢᱪᱟᱸᱫᱽ, ᱱᱤᱨᱟᱞᱟ, ᱫᱤᱱᱟᱠᱚᱨ᱾ ᱟᱨ 3 ᱨᱮ ᱢᱮᱱᱟᱜ ᱟᱠᱟᱫᱟ ᱵᱟᱝᱞᱟ ᱵᱷᱟᱥᱟ ᱥᱟᱦᱤᱛᱛᱚ ᱠᱟ ᱥᱟᱢᱟᱱᱱᱚ ᱯᱚᱨᱤᱪᱚᱭ, ᱨᱚᱵᱤᱱᱫᱨᱚᱱᱟᱛᱷ ᱴᱷᱟᱠᱩᱨ, ᱵᱚᱝᱠᱤᱢ ᱪᱚᱱᱫᱨᱚ ᱪᱚᱴᱴᱳᱯᱟᱫᱽᱫᱷᱟᱭ, ᱛᱟᱨᱟᱥᱚᱝᱠᱚᱨ ᱵᱚᱱᱫᱳᱯᱟᱫᱽᱫᱷᱟᱭ, ᱠᱟᱡᱤ ᱱᱚᱡᱨᱩᱞ ᱤᱥᱞᱟᱢ᱾ ᱤᱱᱟᱹ ᱯᱚᱨᱮ ᱢᱮᱱᱟᱜ ᱟᱠᱟᱫᱟ ᱡᱮ ᱤᱠᱟᱭ 4 ᱨᱮ᱾ ᱛᱚ ᱤᱠᱟᱭ 4 ᱨᱮ ᱢᱚᱫᱽᱫᱷᱮ ᱨᱮ ᱪᱮᱫ ᱢᱮᱱᱟᱜ ᱟᱠᱟᱫᱟ? ᱥᱟᱦᱤᱛᱛᱚ ᱥᱤᱫᱽᱫᱷᱟᱱᱛᱚ, ᱛᱷᱤᱭᱳᱨᱤ ᱚᱯᱷ ᱞᱤᱴᱟᱨᱮᱪᱟᱨ᱾ ᱛᱚ ᱥᱟᱦᱤᱛᱛᱚ ᱠᱟ ᱯᱚᱨᱤᱵᱷᱟᱥᱟ, ᱩᱱᱠᱮ ᱦᱮᱛᱩ, ᱛᱚᱛᱛᱚ, ᱨᱩᱯ, ᱯᱨᱚᱠᱨᱤᱭᱟ ᱚᱨ ᱯᱨᱚᱭᱳᱡᱚᱱ, ᱥᱟᱦᱤᱛᱛᱚ ᱠᱤ ᱵᱤᱵᱚᱫᱤ ᱵᱤᱫᱷᱟ, ᱯᱨᱚᱵᱚᱱᱫᱷᱚ, ᱠᱟᱵᱽᱵᱚ, ᱩᱯᱚᱱᱱᱟᱥ, ᱠᱟᱹᱦᱱᱤ, ᱱᱟᱴᱚᱠ, ᱮᱠᱟᱝᱠᱤ, ᱱᱤᱵᱚᱱᱫᱷᱚ, ᱡᱤᱵᱚᱱᱤ, ᱥᱚᱝᱥᱚᱨᱚᱱ, ᱥᱚᱵᱫᱚ ᱥᱚᱠᱛᱤ, ᱨᱚᱥ, ᱪᱷᱚᱱᱫᱚ, ᱚᱞᱚᱝᱠᱟᱨ᱾ ᱤᱠᱟᱭ 5 ᱨᱮ ᱞᱳᱠ ᱥᱟᱦᱤᱛᱛᱚ, ᱯᱷᱳᱠ ᱴᱮᱞᱥ, ᱯᱷᱳᱠ ᱞᱤᱴᱟᱨᱮᱪᱟᱨ, ᱞᱳᱠ ᱥᱟᱦᱤᱛᱛᱚ ᱠᱤ ᱯᱚᱨᱤᱵᱷᱟᱥᱟ, ᱥᱚᱨᱩᱯ ᱟᱨ ᱢᱚᱦᱚᱛᱛᱚ ᱚᱨ ᱯᱨᱚᱭᱳᱡᱚᱱ, ᱥᱟᱱᱛᱟᱞᱤ ᱞᱳᱠ ᱥᱟᱦᱤᱛᱛᱚ ᱠᱮ ᱵᱤᱵᱤᱫᱷ ᱨᱩᱯ ᱚᱨ ᱯᱨᱚᱠᱟᱨ, ᱥᱟᱱᱛᱟᱞᱤ ᱞᱳᱠᱜᱤᱛ, ᱥᱟᱱᱛᱟᱞᱤ ᱞᱳᱠ ᱠᱚᱛᱷᱟ, ᱞᱳᱠ ᱜᱟᱛᱷᱟ, ᱥᱟᱱᱛᱟᱞᱤ ᱞᱳᱠᱳᱠᱛᱤ, ᱥᱟᱱᱛᱟᱞᱤ ᱢᱩᱦᱟᱵᱮᱨᱮ, ᱥᱟᱱᱛᱟᱞᱤ ᱠᱟᱦᱟᱵᱚᱛ᱾ ᱛᱚ ᱚᱱᱟ ᱞᱮᱠᱟᱛᱮ ᱱᱚᱝᱠᱟ ᱟᱭᱢᱟ ᱠᱚ ᱢᱮᱱᱟᱜ ᱟᱠᱟᱫᱟ, ᱟᱭᱢᱟ ᱜᱮ ᱡᱟᱦᱟᱸ ᱫᱚ ᱱᱚᱣᱟ ᱥᱤᱞᱮᱵᱟᱥ ᱢᱚᱫᱽᱫᱷᱮ ᱨᱮ ᱯᱟᱲᱟᱜ ᱟᱠᱟᱫᱟ᱾ ᱛᱟᱨᱯᱚᱨᱮ ᱚᱸᱰᱮ ᱯᱚᱭᱮᱴᱨᱤ ᱞᱤᱴᱟᱨᱮᱪᱟᱨ ᱢᱮᱱᱟᱜ ᱟᱠᱟᱫᱟ, ᱥᱟᱱᱛᱟᱞᱤ ᱪᱮᱫ ᱪᱮᱫ ᱱᱚᱣᱟ ᱠᱚ ᱯᱟᱲᱦᱟᱜ ᱦᱩᱭᱩᱜ ᱠᱟᱫᱟ, 2 ᱨᱮ, 3 ᱨᱮ᱾ ᱛᱟᱨᱯᱚᱨᱮ ᱜᱚᱫᱽᱫᱚ ᱥᱟᱦᱤᱛᱛᱚ, ᱚᱸᱰᱮ ᱜᱟᱭᱟᱱ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱯᱟᱛᱷᱟᱢ ᱠᱚ ᱢᱮᱱᱟᱜ ᱟᱠᱟᱫᱟ, ᱛᱟᱨᱯᱚᱨᱮ ᱟᱹᱫᱤᱵᱟᱹᱥᱤ ᱢᱚᱦᱟᱯᱩᱨᱩᱥ ᱢᱮᱱᱟᱜ ᱟᱠᱟᱫ ᱠᱚᱣᱟ, ᱛᱟᱨᱯᱚᱨᱮ 10 ᱨᱮ ᱢᱮᱱᱟᱜᱼᱟ ᱥᱟᱱᱛᱟᱞᱤ ᱤᱛᱤᱦᱟᱥ, ᱦᱤᱥᱴᱳᱨᱤ ᱚᱯᱷ ᱥᱟᱱᱛᱟᱞ᱾ ᱛᱚ ᱱᱚᱣᱟ ᱴᱳᱴᱟᱞ 10ᱴᱤ ᱢᱮᱱᱟᱜ ᱟᱠᱟᱫᱟ, 10ᱴᱤ ᱴᱚᱯᱤᱠ ᱢᱮᱱᱟᱜ ᱟᱠᱟᱫᱟ, ᱢᱩᱞ ᱴᱚᱯᱤᱠ᱾ ᱚᱱᱟ ᱠᱚ ᱢᱩᱫᱽᱨᱮ ᱟᱞᱟᱫᱟ ᱦᱟᱹᱴᱤᱧ ᱦᱟᱹᱴᱤᱧ ᱠᱟᱛᱮ ᱱᱚᱣᱟ ᱠᱚ ᱪᱤᱠᱟᱹᱭ ᱦᱩᱭᱩᱜᱼᱟ, ᱯᱟᱲᱦᱟᱣ ᱦᱩᱭᱩᱜᱼᱟ᱾ ᱟᱨ ᱚᱱᱟ ᱠᱚ ᱠᱷᱚᱱ ᱠᱩᱠᱞᱤ ᱦᱤᱡᱩᱜᱼᱟ, ᱚᱱᱠᱟ ᱢᱚᱛᱚ ᱚᱱᱟ ᱠᱩᱠᱞᱤ ᱠᱚᱨᱮᱱᱟᱜ ᱛᱮᱞᱟ ᱮᱢ ᱦᱩᱭᱩᱜᱼᱟ᱾ ᱛᱚ ᱱᱚᱣᱟ ᱛᱟᱦᱮᱸ ᱠᱟᱱᱟ ᱱᱮᱴ ᱨᱮᱱᱟᱜ ᱥᱤᱞᱮᱵᱟᱥ ᱠᱟᱱᱟ᱾ ᱤᱱᱟᱹ ᱯᱚᱨᱮ ᱡᱟᱦᱟᱸ ᱱᱮᱴ ᱥᱤᱞᱮᱵᱟᱥ ᱨᱮᱱᱟᱜ ᱢᱤᱫᱴᱟᱝ ᱠᱩᱠᱞᱤ ᱥᱟᱠᱟᱢ ᱟᱯᱮ ᱠᱚ ᱥᱟᱢᱟᱝ ᱨᱮ, ᱚᱱᱟ ᱧᱮᱞ ᱯᱮ, ᱧᱮᱞ ᱞᱮᱠᱷᱟᱱ ᱯᱮ ᱵᱩᱡᱷᱟᱹᱣ ᱫᱟᱲᱮᱭᱟᱜᱼᱟ ᱚᱠᱟ ᱞᱮᱠᱟᱱ ᱠᱩᱠᱞᱤ ᱠᱚ ᱥᱮ ᱱᱚᱣᱟ ᱥᱤᱞᱮᱵᱟᱥ ᱛᱤᱱ ᱢᱟᱨᱟᱝ ᱥᱤᱞᱮᱵᱟᱥ ᱠᱟᱱᱟ᱾ ᱛᱚ ᱪᱮᱫ ᱪᱮᱫ ᱯᱟᱲᱦᱟᱜ ᱦᱩᱭᱩᱜ ᱠᱟᱱᱟ ᱱᱚᱰᱮ ᱡᱚᱛᱚ ᱯᱮ ᱧᱮᱞ ᱫᱟᱲᱮᱭᱟᱜ ᱠᱟᱱᱟ᱾ ᱛᱚ ᱱᱚᱰᱮ ᱱᱤᱛᱚᱜ ᱠᱟᱹᱴᱤᱡ ᱵᱚᱱ ᱧᱮᱞ ᱞᱮᱜᱮ ᱡᱮ ᱥᱟᱱᱛᱟᱞᱤ ᱠᱟᱵᱽᱵᱚ ᱥᱟᱦᱤᱛᱛᱚ ᱨᱮ ᱞᱳᱠ ᱜᱤᱛ ᱢᱮᱱᱟᱜ ᱟᱠᱟᱫᱟ, ᱞᱟᱜᱽᱲᱮ, ᱫᱚᱝ, ᱵᱟᱦᱟ, ᱥᱚᱦᱨᱟᱭ, ᱠᱟᱨᱟᱢ, ᱨᱤᱸᱡᱟᱹ᱾ ᱥᱟᱱᱛᱟᱞᱤ ᱢᱚᱫᱽᱫᱷᱚᱠᱟᱞᱤᱱ ᱠᱟᱵᱽᱵᱚ ᱥᱟᱦᱤᱛᱛᱚ, ᱚᱱᱚᱬᱦᱮ, ᱵᱟᱦᱟ ᱰᱷᱟᱹᱞᱩᱣᱟᱹ, ᱟᱥᱟᱲ ᱵᱤᱱᱛᱤ, ᱛᱤᱨᱭᱳ ᱛᱮᱛᱟᱝ, ᱵᱷᱩᱨᱠᱟᱹ ᱤᱯᱤᱞ, ᱪᱟᱸᱫᱽ ᱢᱟᱞᱟ, ᱜᱚᱥᱚ ᱵᱟᱦᱟ, ᱠᱚᱭᱚᱜ ᱦᱚᱨ ᱨᱮ᱾ 3 ᱱᱟᱢᱵᱟᱨ ᱨᱮ ᱢᱮᱱᱟᱜ ᱟᱠᱟᱫᱟ, ᱢᱮᱱᱫᱚ ᱱᱚᱰᱮ ᱥᱟᱱᱛᱟᱞᱤ ᱟᱫᱷᱩᱱᱤᱠ ᱠᱟᱵᱽᱵᱚ ᱥᱟᱦᱤᱛᱛᱚ, ᱚᱱᱚᱬᱦᱮ ᱢᱚᱦᱚᱠ, ᱛᱚᱣᱟ ᱫᱟᱨᱮ, ᱛᱟᱨᱟᱞ ᱢᱟᱨᱥᱟᱞ, ᱥᱤᱥᱤᱨ ᱥᱤᱨᱡᱚᱞ, ᱡᱤᱣᱤ ᱡᱟᱞᱟ, ᱵᱟᱦᱟ ᱢᱟᱞᱟ, ᱚᱱᱛᱚ ᱵᱟᱦᱟ ᱢᱟᱞᱟ᱾ ᱛᱚ ᱱᱚᱜᱼᱚᱭ ᱡᱮ ᱩᱱᱟᱹᱜ ᱞᱮᱠᱟᱱᱟᱜ ᱚᱱᱚᱬᱦᱮ ᱯᱩᱛᱷᱤ ᱠᱚ ᱢᱮᱱᱟᱜ ᱟᱠᱟᱫᱟ, ᱱᱚᱣᱟ ᱚᱱᱚᱬᱦᱮ ᱠᱚᱨᱮᱱᱟᱜ ᱚᱱᱚᱬᱦᱮ ᱯᱟᱲᱦᱟᱜ ᱦᱩᱭᱩᱜ ᱠᱟᱫᱟ, ᱯᱩᱛᱷᱤ, ᱦᱮᱸ, ᱵᱷᱟᱞᱮ ᱴᱷᱤᱠ ᱯᱟᱲᱦᱟᱜ, ᱡᱮᱦᱮᱛᱩ ᱯᱟᱨᱚᱢᱮᱱ ᱡᱟᱦᱟᱸ ᱥᱮᱴ ᱠᱩᱠᱞᱤ ᱥᱟᱠᱟᱢ ᱵᱚᱱ ᱧᱮᱞ ᱠᱮᱫᱟ, ᱚᱱᱟ ᱨᱮᱵᱚᱱ ᱪᱮᱫ ᱵᱚᱱ ᱧᱮᱞ ᱠᱮᱫᱟ ᱡᱮ ᱟᱭᱢᱟ ᱞᱮᱠᱟᱱᱟᱜ ᱚᱱᱚᱬᱦᱮ, ᱚᱠᱟ ᱚᱱᱚᱬᱦᱮ ᱠᱷᱚᱱ ᱛᱷᱟᱨ ᱠᱚ ᱮᱢ ᱮᱫᱟ ᱟᱨ ᱚᱠᱟ ᱚᱱᱚᱬᱦᱮ ᱠᱷᱚᱱ ᱦᱟᱛᱟᱣ ᱟᱠᱟᱱᱟ᱾ ᱡᱮ ᱱᱚᱜᱼᱚᱭ ᱡᱮ ᱱᱚᱝᱠᱟᱱᱟᱜ ᱠᱩᱠᱞᱤ ᱠᱚ ᱮᱢ ᱮᱫᱟ, ᱱᱚᱰᱮ ᱧᱮᱞ ᱛᱟᱵᱚᱱ ᱯᱮ ᱡᱮ ᱛᱤᱱᱟᱹᱜ ᱚᱱᱚᱬᱦᱮ ᱯᱩᱛᱷᱤ ᱢᱮᱱᱟᱜ ᱟᱠᱟᱫᱟ, ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱮᱭᱟᱭ, ᱤᱨᱟᱹᱞ, 9, 10, 11, 12, 13, 14, ᱢᱟᱱᱮ 16 ᱜᱚᱴᱟᱝ ᱚᱱᱚᱬᱦᱮ ᱯᱩᱛᱷᱤ ᱢᱮᱱᱟᱜ ᱟᱠᱟᱫᱟ᱾ ᱟᱨ ᱚᱱᱟ ᱠᱚ ᱚᱱᱚᱬᱦᱮ ᱯᱩᱛᱷᱤ ᱨᱮ, ᱯᱨᱚᱛᱤᱴᱤ ᱚᱱᱚᱬᱦᱮ ᱯᱩᱛᱷᱤ ᱨᱮ ᱢᱚᱴᱟᱢᱩᱴᱤ ᱥᱟᱵ ᱯᱮ ᱡᱮ 16, 15 ᱠᱟᱛᱮ ᱚᱱᱚᱬᱦᱮ ᱫᱚ ᱢᱮᱱᱟᱜ ᱟᱠᱟᱫ ᱜᱮᱭᱟ᱾ ᱛᱟᱦᱞᱮ ᱩᱱᱟᱹᱜ ᱜᱚᱴᱟᱝ ᱚᱱᱚᱬᱦᱮ ᱯᱩᱛᱷᱤ ᱯᱟᱲᱦᱟᱣ ᱟᱨ ᱩᱱᱟᱹᱜ ᱜᱚᱴᱟᱝ ᱚᱱᱚᱬᱦᱮ ᱯᱟᱲᱦᱟᱣ, ᱦᱮᱸᱥᱮ? ᱛᱚ ᱚᱱᱟ ᱠᱚ ᱫᱤᱥᱟᱹ ᱫᱚᱦᱚ ᱟᱹᱰᱤ ᱡᱚᱴᱤᱞ ᱠᱟᱱᱟ᱾ ᱛᱟᱹᱣ ᱨᱮᱦᱚᱸ ᱛᱚ ᱡᱩᱫᱤ ᱚᱠᱟ ᱞᱮᱠᱟᱛᱮ ᱯᱟᱲᱦᱟᱜ ᱦᱩᱭᱩᱜ ᱠᱟᱫᱟ, ᱚᱠᱟ ᱠᱚ ᱚᱱᱚᱬᱦᱮ ᱤᱢᱯᱚᱨᱴᱮᱱᱴ ᱜᱮᱭᱟ, ᱚᱠᱟ ᱠᱚ ᱚᱱᱚᱬᱦᱮ ᱠᱷᱚᱱᱟᱜ ᱞᱟᱭᱤᱱ ᱛᱩᱞᱟᱹ ᱠᱚ ᱠᱩᱠᱞᱤ ᱠᱚ ᱮᱢ ᱫᱟᱲᱮᱭᱟᱜᱼᱟ, ᱚᱱᱟ ᱠᱚ ᱠᱤᱱᱛᱩ ᱟᱯᱮ ᱱᱚᱣᱟ ᱫᱚ ᱞᱟᱭᱤᱵᱷ ᱠᱞᱟᱥ ᱨᱮ ᱱᱚᱣᱟ ᱠᱚ ᱞᱟᱹᱭ ᱟᱯᱮ ᱦᱩᱭᱩᱜᱼᱟ᱾ ᱡᱩᱫᱤ ᱯᱮ ᱞᱟᱭᱤᱵᱷ ᱠᱞᱟᱥ ᱨᱮᱯᱮ ᱡᱚᱭᱮᱱᱚᱜᱼᱟ, ᱮᱸᱰᱮᱠᱷᱟᱱ ᱯᱮ ᱵᱩᱡᱽ ᱫᱟᱲᱮᱭᱟᱜᱼᱟ ᱡᱮ ᱚᱠᱟ ᱠᱚ ᱠᱩᱠᱞᱤ, ᱚᱠᱟᱴᱟᱜ ᱠᱷᱚᱱ ᱠᱩᱠᱞᱤ ᱠᱚ ᱦᱮᱡ ᱫᱟᱲᱮᱭᱟᱜᱼᱟ, ᱦᱮᱸ ᱥᱮ᱾ ᱚᱠᱟ ᱠᱚ ᱠᱩᱠᱞᱤ ᱠᱷᱚᱱ ᱚᱱᱟ ᱪᱮᱫ ᱦᱤᱡᱩᱜᱼᱟ, ᱡᱮ ᱚᱠᱟᱴᱟᱜ ᱚᱱᱚᱬᱦᱮ ᱯᱟᱲᱦᱟᱜ ᱦᱩᱭᱩᱜᱼᱟ, ᱚᱠᱟᱴᱟᱜ ᱚᱱᱚᱬᱦᱮ ᱯᱩᱛᱷᱤ ᱫᱚ ᱤᱢᱯᱚᱨᱴᱮᱱᱴ ᱜᱮᱭᱟ, ᱚᱱᱟ ᱚᱱᱚᱬᱦᱮ ᱯᱩᱛᱷᱤ ᱯᱟᱲᱦᱟᱜ ᱦᱩᱭᱩᱜ ᱠᱟᱫᱟ᱾ ᱤᱱᱟᱹ ᱯᱚᱨᱮ ᱱᱚᱰᱮ ᱡᱟᱦᱟᱸ ᱟᱨᱚ ᱵᱚᱱ ᱧᱮᱞ ᱫᱟᱲᱮᱭᱟᱜ ᱠᱟᱱᱟ ᱡᱮ ᱥᱟᱱᱛᱟᱞᱤ ᱜᱚᱫᱽᱫᱚ ᱥᱟᱦᱤᱛᱛᱚ ᱨᱮ ᱪᱮᱫ ᱪᱮᱫ ᱢᱮᱱᱟᱜ ᱟᱠᱟᱫᱟ, ᱚᱱᱟ ᱵᱚᱱ ᱧᱮᱞ ᱞᱮᱜᱮ᱾ ᱫᱟᱲᱮ ᱜᱮ ᱫᱷᱚᱱ, ᱡᱩᱨᱤ ᱠᱷᱟᱹᱛᱤᱨ, ᱥᱚᱝᱥᱟᱨ ᱯᱷᱮᱱ, ᱛᱷᱟᱹᱨᱤ ᱫᱟᱠᱟ ᱨᱮ ᱢᱮᱫ ᱫᱟᱜ, ᱵᱟᱫᱚᱞᱤ ᱠᱚᱭᱰᱟ᱾ ᱛᱟᱨᱯᱚᱨ ᱩᱯᱚᱱᱱᱟᱥ ᱦᱮᱱᱟᱜ ᱟᱠᱟᱫᱟ ᱦᱟᱲᱢᱟ ᱟᱹᱛᱩ, ᱟᱹᱛᱩ ᱚᱲᱟᱜ, ᱵᱟᱹᱨᱩ ᱵᱮᱰᱟ, ᱚᱡᱚᱭ ᱜᱟᱰᱟ ᱰᱷᱤᱯ ᱨᱮ, ᱱᱟᱢᱟᱞᱤᱭᱟᱹ ᱢᱟᱱᱩᱢᱟᱛᱤ᱾ ᱠᱟᱹᱦᱱᱤ ᱢᱩᱫᱽᱨᱮ ᱦᱮᱱᱟᱜᱼᱟ ᱢᱟᱭᱟᱡᱟᱞ, ᱟᱹᱨᱥᱤ, ᱫᱟᱢᱤᱱᱤ ᱠᱚ, ᱫᱟᱢᱤᱱ, ᱠᱟᱹᱦᱱᱤᱢᱟᱞᱟ, ᱥᱟᱶᱛᱟ, ᱜᱷᱟᱨᱚᱸᱡᱽ, ᱟᱧᱪᱟᱨ ᱟᱨ ᱫᱩᱞᱟᱹᱲ ᱪᱤᱱᱦᱟᱹ᱾ ᱱᱤᱵᱚᱱᱫᱷᱚ ᱥᱟᱦᱤᱛᱛᱚ ᱨᱮ ᱪᱮᱫ ᱪᱮᱫ ᱢᱮᱱᱟᱜ ᱟᱠᱟᱫᱟ? ᱥᱟᱱᱛᱟᱞ ᱠᱟ ᱟᱹᱨᱤᱪᱟᱹᱞᱤ ᱚᱨ ᱟᱹᱨᱥᱤ, ᱠᱷᱮᱨᱣᱟᱞ ᱟᱹᱨᱤᱵᱟᱸᱫᱤ, ᱜᱟᱱᱟᱝ ᱢᱟᱞᱟ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ᱾ ᱤᱱᱟᱹ ᱞᱮᱠᱟᱛᱮ ᱤᱠᱟᱭ 8 ᱨᱮ ᱢᱮᱱᱟᱜ ᱟᱠᱟᱫᱟ ᱥᱟᱱᱛᱟᱞᱤ ᱯᱚᱛᱨᱚ ᱯᱚᱛᱨᱤᱠᱟ, ᱥᱟᱱᱛᱟᱞᱤ ᱢᱮᱜᱟᱡᱤᱱ᱾ ᱥᱟᱱᱛᱟᱞᱤ ᱯᱚᱛᱨᱚ ᱯᱚᱛᱨᱤᱠᱟ ᱩᱫᱽᱵᱷᱚᱵ ᱚᱨ ᱵᱤᱠᱟᱥ, ᱦᱚᱲ ᱥᱚᱝᱵᱟᱫ, ᱯᱚᱥᱪᱤᱢ ᱵᱟᱝᱞᱟ, ᱡᱩᱜᱽ ᱥᱤᱨᱡᱚᱞ, ᱥᱤᱞᱤ, ᱛᱮᱛᱨᱮ, ᱩᱢᱩᱞ, ᱥᱟᱜᱮᱱ ᱥᱟᱠᱟᱢ, ᱯᱷᱟᱹᱜᱩᱱ, ᱢᱟᱨᱥᱟᱞ, ᱯᱟᱸᱡᱟ, ᱛᱚᱲᱮ ᱥᱩᱛᱟᱹᱢ ᱟᱫᱤ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱢᱮᱱᱫᱚ ᱟᱹᱫᱤᱵᱟᱹᱥᱤ, ᱪᱮᱫ ᱞᱟᱹᱭᱮᱫ ᱠᱚᱣᱟ, ᱟᱹᱫᱤᱵᱟᱹᱥᱤ ᱢᱚᱦᱟᱯᱩᱨᱩᱥ ᱮᱵᱚᱝ ᱥᱟᱦᱤᱛᱛᱚᱠᱟᱨ᱾ ᱱᱚᱰᱮ ᱢᱮᱱᱟᱜᱼᱟ ᱵᱟᱵᱟ ᱛᱤᱞᱠᱟᱹ ᱢᱟᱹᱡᱷᱤ, ᱥᱤᱫᱩ ᱠᱟᱹᱱᱦᱩ, ᱪᱟᱸᱫᱽ ᱵᱷᱟᱭᱨᱳ, ᱵᱷᱟᱜᱚᱨᱚᱛᱤ ᱢᱟᱹᱡᱷᱤ, ᱵᱷᱟᱫᱩ ᱦᱮᱢᱵᱨᱚᱢ, ᱫᱤᱵᱟ ᱠᱤᱥᱩᱱ, ᱵᱤᱨᱥᱟ ᱢᱩᱱᱰᱟ, ᱵᱤᱨ ᱵᱷᱚᱜᱚᱛ, ᱛᱮᱞᱮᱝᱜᱟ ᱠᱷᱟᱲᱤᱭᱟ ᱟᱨ ᱥᱟᱢ ᱯᱟᱨᱜᱟᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫ ᱠᱚᱣᱟ ᱥᱟᱦᱤᱛᱛᱚᱠᱟᱨ ᱠᱚ ᱢᱮᱱᱮᱫ ᱠᱚᱣᱟᱭ, ᱥᱟᱦᱤᱛᱛᱚᱠᱟᱨ ᱢᱮᱱᱫᱚ ᱡᱟᱦᱟᱸ ᱚᱱᱚᱞᱤᱭᱟᱹ ᱠᱟᱱᱟ ᱠᱚ, ᱩᱱᱠᱩᱣᱟᱜ ᱱᱚᱰᱮ ᱯᱚᱨ ᱯᱚᱨ ᱧᱮᱞ ᱠᱚ ᱛᱟᱵᱚᱱ ᱯᱮ, ᱚᱠᱚᱭ ᱚᱠᱚᱭ ᱛᱤᱱᱟᱹᱜ ᱦᱮᱱᱟᱜ ᱟᱠᱟᱫ ᱠᱚᱣᱟ, ᱩᱱᱠᱩ ᱤᱫᱤ ᱠᱟᱛᱮ ᱩᱱᱠᱩᱣᱟᱜ ᱚᱱᱚᱞ ᱥᱮ ᱩᱱᱠᱩᱣᱟᱜ ᱥᱟᱱᱟᱢᱟᱜ ᱜᱮ ᱟᱵᱚ ᱵᱟᱰᱟᱭ ᱞᱟᱹᱠᱛᱤ ᱢᱮᱱᱟᱜ ᱟᱠᱟᱫᱟ ᱥᱮ ᱵᱟᱰᱟᱭ ᱦᱩᱭᱩᱜ ᱠᱟᱱᱟ᱾ ᱛᱟᱨᱯᱚᱨ ᱢᱩᱪᱟᱹᱫ ᱨᱮ ᱡᱟᱦᱟᱸ ᱫᱚ ᱦᱩᱭᱩᱜ ᱠᱟᱱᱟ 10 ᱥᱟᱱᱛᱟᱞ ᱠᱟ ᱤᱛᱤᱦᱟᱥ, ᱦᱤᱥᱴᱳᱨᱤ ᱚᱯᱷ the Santal. ᱛᱚ ᱱᱚᱰᱮ ᱱᱚᱣᱟ ᱠᱚ ᱯᱟᱲᱦᱟᱜ ᱦᱩᱭᱩᱜ ᱠᱟᱫᱟ, ᱯᱚᱨ ᱯᱚᱨ ᱧᱮᱞ ᱯᱮ ᱱᱚᱰᱮ ᱢᱮᱱᱟᱜ ᱟᱠᱟᱫᱟ, ᱱᱚᱣᱟ ᱠᱚ ᱴᱳᱴᱟᱞᱤ ᱯᱟᱲᱦᱟᱣ ᱢᱩᱪᱟᱹᱫ ᱦᱩᱭᱩᱜᱼᱟ, ᱦᱮᱸ ᱥᱮ᱾ ᱛᱚ ᱱᱚᱰᱮ ᱢᱤᱫᱴᱟᱝ ᱠᱩᱠᱞᱤ ᱠᱟᱱᱟ, ᱱᱚᱰᱮ ᱡᱟᱦᱟᱸ 10ᱴᱤ ᱴᱚᱯᱤᱠ ᱵᱚᱱ ᱧᱮᱞ ᱠᱮᱫᱟ, ᱯᱨᱚᱛᱤᱴᱤ ᱠᱷᱚᱱᱟᱜ ᱜᱮ 10 ᱠᱟᱛᱮᱫ ᱦᱤᱡᱩᱜᱼᱟ, ᱥᱚᱢᱟᱱ 100ᱴᱤ ᱠᱩᱠᱞᱤ ᱦᱩᱭᱩᱜ ᱠᱟᱱᱟ, ᱦᱮᱸ ᱥᱮ᱾ 100ᱴᱤ ᱠᱩᱠᱞᱤ ᱤᱱᱴᱩ 2 ᱥᱚᱢᱟᱱ 200 ᱱᱟᱢᱵᱟᱨ ᱨᱮᱱᱟᱜ ᱯᱚᱨᱤᱠᱠᱷᱟ᱾ ᱚᱱᱟ ᱥᱟᱶᱛᱮ ᱡᱮᱱᱟᱨᱮᱞ ᱯᱮᱯᱟᱨ ᱛᱟᱦᱮᱱ ᱠᱟᱱᱟ, ᱡᱮ 50ᱴᱤ ᱠᱩᱠᱞᱤ ᱛᱟᱦᱮᱱᱟ, ᱛᱟᱨ ᱢᱚᱫᱽᱫᱷᱮ 2 ᱠᱟᱛᱮ ᱚᱱᱟ ᱦᱚᱸ ᱥᱚᱢᱟᱱ 100, ᱥᱚᱢᱟᱱ 300 ᱱᱟᱢᱵᱟᱨ ᱨᱮᱱᱟᱜ ᱵᱤᱱᱤᱰ ᱠᱟᱱᱟ᱾ ᱛᱚ ᱱᱚᱣᱟ ᱞᱮᱠᱟᱛᱮ ᱦᱟᱹᱴᱤᱧ ᱢᱮᱱᱟᱜ ᱟᱠᱟᱫᱟ᱾ ᱮᱨᱯᱚᱨ ᱚᱱᱟ ᱢᱤᱫᱴᱟᱝ ᱠᱩᱠᱞᱤ ᱥᱟᱠᱟᱢ ᱯᱮ ᱧᱮᱞ ᱞᱮᱠᱷᱟᱱ ᱟᱯᱮ ᱵᱩᱡᱷᱟᱹᱣ ᱫᱟᱲᱮᱭᱟᱜᱼᱟ, ᱡᱟᱦᱟᱸ ᱫᱚ ᱱᱚᱜᱼᱚᱭ ᱢᱤᱫᱴᱟᱝ, ᱱᱚᱣᱟ ᱫᱚ ᱦᱩᱭᱩᱜ ᱠᱟᱱᱟ ᱠᱩᱠᱞᱤ ᱥᱟᱠᱟᱢ᱾ ᱱᱚᱰᱮ ᱧᱮᱞ ᱯᱮ ᱡᱮ National Testing Agency, question paper name 75 Santali, 11 December 2023, shift 2 ᱨᱮᱱᱟᱜ ᱠᱩᱠᱞᱤ ᱥᱟᱠᱟᱢ ᱠᱟᱱᱟ, ᱦᱮᱸ ᱥᱮ᱾ ᱥᱟᱵᱡᱮᱠᱴ ᱱᱮᱢ ᱥᱟᱱᱛᱟᱞᱤ 95, ᱥᱟᱱᱛᱟᱞᱤ ᱚᱱᱟ ᱥᱟᱵᱡᱮᱠᱴ ᱠᱳᱰ 95 ᱠᱟᱱᱟ ᱥᱟᱱᱛᱟᱞᱤ᱾ ᱟᱨ ᱠᱨᱤᱭᱮᱥᱚᱱ ᱰᱮᱴ 23/12/11, 8ᱴᱟ 57 14 ᱥᱮᱠᱮᱱᱰ᱾ ᱰᱤউরেশন 180 minute, total marks 300, display mark yes. ᱛᱚ ᱱᱚᱣᱟ ᱫᱚ ᱢᱤᱫᱴᱟᱝ ᱡᱟᱦᱟᱸ ᱫᱚ ᱠᱚᱢᱯᱤᱭᱩᱴᱟᱨ ᱵᱮᱥᱰ ᱥᱤᱥᱴᱮᱢ ᱯᱚᱨᱤᱠᱠᱷᱟ ᱨᱮᱱᱟᱜ ᱡᱟᱦᱟᱸ ᱢᱤᱫᱴᱟᱝ ᱱᱚᱣᱟ ᱫᱚ ᱪᱮᱫ ᱠᱟᱱᱟ, ᱠᱩᱠᱞᱤ ᱥᱟᱠᱟᱢ ᱠᱟᱱᱟ ᱢᱤᱫ ᱦᱚᱲᱟᱜ, ᱦᱮᱸ ᱥᱮ, ᱡᱟᱦᱟᱸ ᱩᱱᱤ ᱧᱩᱛᱩᱢ ᱛᱮ ᱱᱚᱣᱟ ᱦᱩᱭ ᱠᱟᱱᱟ᱾ ᱛᱚ ᱱᱚᱝᱠᱟ ᱠᱚᱢᱯᱤᱭᱩᱴᱟᱨ ᱵᱮᱥ ᱥᱤᱥᱴᱮᱢ ᱡᱟᱦᱟᱸ ᱫᱚ ᱯᱚᱨᱤᱠᱠᱷᱟ ᱦᱩᱭᱩᱜᱼᱟ, ᱚᱱᱟ ᱨᱮᱱᱟᱜ ᱱᱚᱣᱟ ᱯᱨᱤᱱᱴ ᱟᱣᱩᱴ ᱠᱟᱱᱟ᱾ ᱞᱟᱛᱟᱨ ᱨᱮ ᱱᱚᱰᱮ ᱯᱮ ᱧᱮᱞ ᱫᱟᱲᱮᱭᱟᱜ ᱠᱟᱱᱟ ᱡᱮ ᱪᱮᱫ ᱠᱚ ᱢᱮᱱᱟᱜ ᱟᱠᱟᱫᱟ, ᱱᱚᱰᱮ ᱧᱮᱞ ᱞᱮᱠᱷᱟᱱ ᱵᱩᱡᱷᱟᱹᱜᱼᱟ, ᱥᱟᱱᱛᱟᱞᱤ ᱮᱱᱰ ᱡᱮᱱᱟᱨᱮᱞ ᱯᱮᱯᱟᱨ, ᱛᱟᱯᱚᱨᱮ ᱜᱨᱩᱯ ᱟᱭᱰᱤ, ᱜᱨᱩᱯ ᱰᱤᱭᱩᱨᱮᱥᱚᱱ, ᱱᱚᱣᱟ ᱠᱚᱫᱚ ᱢᱮᱱᱟᱜ ᱟᱠᱟᱫᱟ, ᱱᱚᱣᱟ ᱫᱚ ᱡᱚᱛᱚ ᱠᱚᱨᱟᱜ ᱜᱮ ᱛᱟᱦᱮᱱᱟ, ᱦᱮᱸ ᱥᱮ᱾ ᱛᱚ ᱢᱩᱞ ᱡᱟᱦᱟᱸ ᱵᱤᱥᱚᱭ ᱠᱟᱱᱟ, ᱛᱚ ᱚᱸᱰᱮ ᱠᱷᱚᱱᱟᱜ ᱡᱮᱱᱟᱨᱮᱞ ᱯᱮᱯᱟᱨ ᱟᱨᱟᱢᱵᱷᱚᱜ ᱠᱟᱱᱟ, ᱦᱮᱸ ᱥᱮ᱾ ᱡᱮᱱᱟᱨᱮᱞ ᱯᱮᱯᱟᱨ ᱫᱚ ᱥᱟᱱᱟᱢ ᱠᱚᱣᱟᱜ ᱜᱮ ᱪᱤᱠᱟᱹ ᱠᱟᱱᱟ, ᱢᱮᱱᱰᱟᱴᱚᱨᱤ ᱠᱟᱱᱟ, ᱟᱭᱰᱤ ᱠᱟᱱᱟ ᱡᱮᱱᱟᱨᱮᱞ ᱯᱮᱯᱟᱨ ᱨᱮᱱᱟᱜ, ᱥᱮᱠᱥᱚᱱ 1, ᱥᱮᱠᱥᱚᱱ ᱴᱟᱭᱤᱯ ᱚᱱᱞᱟᱭᱤᱱ ᱛᱮ, mandatory, optional, mandatory, number of question 42, number of question be attempt 42, section mark 100᱾ ᱢᱮᱱ ᱫᱚ ᱠᱟᱱᱟ ᱱᱚᱰᱮ ᱡᱟᱦᱟᱸᱭ ᱱᱩᱭ ᱵᱤᱱᱤᱰ ᱮᱢ ᱞᱮᱫᱟ, 42 ᱱᱟᱢᱵᱟᱨ, 42 ᱜᱚᱴᱟᱝ ᱠᱩᱠᱞᱤ ᱨᱮᱱᱟᱜ ᱠᱚᱥᱪᱮᱱ ᱪᱤᱠᱟᱹ ᱞᱮᱫᱟ, ᱮᱴᱮᱢᱯᱴ ᱞᱮᱫᱟᱭ, ᱢᱮᱱᱫᱚ ᱛᱮᱞᱟᱭ ᱠᱚᱨᱟᱣ ᱞᱮᱫᱟ᱾ ᱦᱮᱸ, ᱴᱳᱴᱟᱞ ᱠᱚᱥᱪᱮᱱ ᱨᱮᱱᱟᱜ ᱫᱚ ᱢᱟᱨᱠ ᱫᱚ 100 ᱱᱟᱢᱵᱟᱨ ᱠᱟᱱᱟ, ᱛᱟᱨ ᱢᱟᱱᱮ ᱟᱴᱴᱤ ᱩᱱᱤ ᱫᱚ ᱵᱟᱭ ᱠᱚᱨᱟᱣ ᱠᱟᱫᱟ᱾ ᱤᱱᱟᱹ ᱯᱚᱨᱮ ᱞᱟᱛᱟᱨ ᱥᱮᱫ ᱡᱩᱫᱤ ᱯᱮ ᱧᱮᱞᱟ ᱡᱮ ᱦᱚᱸᱜᱼᱚ ᱱᱚᱸᱰᱮ ᱠᱷᱚᱱᱟᱜ ᱠᱤᱱᱛᱩ ᱡᱟᱦᱟᱸ ᱟᱨᱟᱢᱵᱷᱚᱜ ᱠᱟᱱᱟ, ᱦᱮᱸ ᱥᱮ, ᱦᱚᱸᱜᱼᱚ ᱱᱚᱸᱰᱮ ᱪᱮᱫ ᱮ ᱞᱟᱹᱭᱫᱟ, ᱱᱚᱣᱟ ᱫᱚ ᱢᱤᱫᱴᱟᱝ question ID, question type, comprehension ᱮᱵᱚᱝ ᱚᱱᱟ ᱨᱮᱱᱟᱜ ᱢᱮᱱᱟᱜ ᱟᱠᱟᱫᱟ᱾ 1 ᱠᱷᱚᱱ 5ᱴᱤ ᱡᱟᱦᱟᱸ ᱱᱚᱸᱰᱮ ᱚᱞ ᱢᱮᱱᱟᱜᱼᱟ, ᱤᱭᱟᱹ ᱢᱤᱫᱴᱟᱝ ᱯᱮᱥᱮᱡᱽ ᱞᱮᱠᱟ, ᱟᱨ ᱚᱸᱰᱮ ᱠᱷᱚᱱᱟᱜ 1 ᱠᱷᱚᱱ 5ᱴᱤ ᱢᱚᱫᱽᱫᱷᱮ ᱠᱩᱠᱞᱤ ᱠᱚᱨᱟᱣ ᱦᱩᱭᱩᱜᱼᱟ᱾ ᱛᱚ ᱱᱚᱣᱟ ᱞᱮᱠᱟᱛᱮ ᱱᱚᱸᱰᱮ ᱪᱤᱠᱟᱹᱜ ᱠᱟᱱᱟ, ᱵᱟᱰᱟᱭ ᱧᱟᱢᱚᱜ ᱠᱟᱱᱟ ᱡᱮ ᱱᱚᱣᱟ ᱨᱮᱱᱟᱜ ᱡᱟᱦᱟᱸ ᱪᱮᱫ ᱱᱚᱣᱟ ᱫᱚ ᱠᱩᱠᱞᱤ ᱥᱟᱠᱟᱢ ᱵᱚᱱ ᱧᱮᱞ ᱮᱫᱟ᱾ ᱛᱟᱨᱯᱚᱨ ᱞᱟᱛᱟᱨ ᱨᱮᱵᱚᱱ ᱧᱮᱞᱟ, ᱱᱚᱣᱟ ᱫᱚ ᱡᱮᱱᱟᱨᱮᱞ ᱯᱮᱯᱟᱨ ᱨᱮᱱᱟᱜ ᱠᱟᱱᱟ᱾ ᱛᱚ ᱱᱚᱣᱟ ᱞᱮᱠᱟᱛᱮ ᱡᱩᱫᱤ ᱵᱚᱱ ᱧᱮᱞᱟ, ᱱᱚᱰᱮ ᱫᱚ ᱥᱤᱨᱤᱭᱟᱞ ᱱᱟᱢᱵᱟᱨ ᱫᱚ ᱵᱟᱝ ᱧᱟᱢᱚᱜᱼᱟ, ᱠᱤᱱᱛᱩ ᱠᱚᱥᱪᱮᱱ ᱨᱮᱱᱟᱜ ᱡᱟᱦᱟᱸ ᱠᱚᱥᱪᱮᱱ ᱱᱟᱢᱵᱟᱨ, ᱦᱮᱸ, ᱴᱳᱴᱟᱞ ᱡᱩᱫᱤ ᱵᱚᱱ ᱧᱮᱞᱟ, 76, ᱟᱹᱰᱤ ᱩᱛᱟᱹᱨ ᱯᱟᱨᱚᱢ ᱠᱟᱱᱟ᱾ 56, ᱚᱸᱰᱮ ᱠᱷᱚᱱᱟᱜ ᱦᱮᱡ ᱠᱟᱱᱟ᱾ ᱛᱚ 55 ᱟᱨ ᱱᱚᱛᱮ ᱞᱟᱦᱟ ᱥᱮᱫ ᱢᱮᱱᱟᱜ ᱟᱠᱟᱫᱟ᱾ 54, 52, 51, 51 ᱜᱮ᱾ ᱚᱸᱰᱮ ᱠᱷᱚᱱᱟᱜ ᱟᱨᱟᱢᱵᱚ ᱟᱠᱟᱱᱟ ᱥᱟᱱᱛᱟᱞᱤ᱾ ᱱᱚᱰᱮ ᱵᱚᱱ ᱧᱮᱞ ᱫᱟᱲᱮᱭᱟᱜ ᱠᱟᱱᱟ ᱥᱟᱱᱛᱟᱞᱤ᱾ ᱛᱚ ᱥᱟᱱᱛᱟᱞᱤ ᱱᱚᱰᱮ ᱧᱮᱞ ᱯᱚᱨᱮ ᱞᱟᱛᱟᱨ ᱥᱮᱫ ᱵᱚᱱ ᱟᱬᱜᱚ ᱞᱮᱱᱠᱷᱟᱱ ᱡᱮ ᱚᱸᱰᱮ ᱠᱷᱚᱱᱟᱜ ᱟᱨᱟᱢᱵᱷᱚᱜ ᱠᱟᱱᱟ᱾ 51 ᱠᱷᱚᱱᱟᱜ ᱦᱩᱭᱩᱜ ᱠᱟᱱᱟ ᱥᱟᱱᱛᱟᱞᱤ ᱯᱮᱯᱟᱨ ᱨᱮᱱᱟᱜ ᱡᱟᱦᱟᱸ ᱯᱟᱨᱴ 2 ᱯᱮᱯᱟᱨ ᱠᱟᱱᱟ᱾ ᱛᱚ ᱚᱱᱟ ᱞᱮᱠᱟᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱵᱷᱟᱨᱚᱛ ᱨᱮᱱ ᱚᱠᱚᱭ ᱟᱹᱫᱤᱵᱟᱹᱥᱤ ᱟᱭᱳ ᱵᱚᱝᱥᱚ ᱛᱷᱚᱠ ᱨᱮᱱ ᱠᱟᱱᱟ ᱠᱚ? ᱚᱯᱥᱮᱱ ᱞᱮᱠᱟᱛᱮ ᱦᱳ, ᱢᱩᱱᱰᱟ, ᱥᱟᱶᱛᱟᱞ, ᱠᱷᱟᱥᱤ᱾ ᱦᱮᱸ ᱥᱮ? ᱛᱚ ᱱᱚᱣᱟ ᱫᱚ ᱠᱤᱱᱛᱩ ᱱᱮᱴ ᱨᱮᱱᱟᱜ ᱡᱟᱦᱟᱸ ᱠᱩᱠᱞᱤ ᱥᱟᱠᱟᱢ ᱦᱩᱭᱩᱜᱼᱟ, ᱚᱱᱟ ᱫᱚ ᱤᱝᱞᱤᱥ ᱛᱮ ᱟᱨ ᱵᱟᱝᱠᱷᱟᱱ ᱱᱚᱣᱟ ᱡᱟᱦᱟᱸ ᱵᱚᱱ ᱧᱮᱞ ᱫᱟᱲᱮᱭᱟᱜ ᱠᱟᱱᱟ ᱫᱮᱵᱽᱱᱟᱜᱽᱨᱤ ᱢᱮᱱᱫᱚ ᱥᱚᱝᱥᱠᱨᱤᱛ ᱛᱮ ᱱᱚᱣᱟ ᱨᱮᱱᱟᱜ ᱠᱩᱠᱞᱤ ᱠᱚᱫᱚ ᱛᱟᱦᱮᱱᱟ᱾ ᱦᱮᱸ ᱥᱮ? ᱛᱚ ᱩᱪᱪᱟᱨᱚᱱ ᱫᱚ ᱠᱤᱱᱛᱩ ᱥᱟᱱᱛᱟᱞᱤ ᱛᱮ ᱦᱩᱭᱩᱜᱼᱟ, ᱠᱤᱱᱛᱩ ᱚᱱᱟ ᱡᱟᱦᱟᱸ ᱥᱠᱨᱤᱯᱴ ᱛᱮ ᱚᱞ ᱛᱟᱦᱮᱱᱟ, ᱚᱱᱟ ᱫᱚ ᱦᱩᱭᱩᱜ ᱠᱟᱱᱟ ᱥᱚᱝᱥᱠᱨᱤᱛ ᱥᱮ ᱫᱮᱵᱽᱱᱟᱜᱚᱨᱤ ᱠᱚ ᱢᱮᱛᱟᱜ ᱠᱟᱱᱟ᱾ ᱛᱚ ᱟᱨ ᱢᱤᱫᱴᱟᱝ ᱡᱟᱦᱟᱸ ᱠᱩᱠᱞᱤ ᱱᱚᱰᱮ ᱧᱮᱞ ᱛᱮᱱᱟᱜ ᱚᱯᱥᱮᱱ ᱛᱟᱦᱮᱱ ᱠᱟᱱᱟ ᱡᱮ ᱱᱚᱜᱼᱚᱭ ᱱᱚᱰᱮ ᱧᱮᱞ ᱯᱮ ᱡᱮ ᱱᱚᱣᱟ ᱫᱚ ᱚᱱᱟ ᱡᱟᱦᱟᱸ ᱯᱮᱯᱟᱨ ᱠᱟᱱᱟ, ᱡᱟᱦᱟᱸ ᱨᱮ ᱟᱢ ᱠᱚᱥᱪᱮᱱ, ᱡᱟᱦᱟᱸ ᱨᱮ ᱟᱢ ᱚᱠᱟᱴᱟᱜ ᱚᱯᱥᱮᱱ ᱢᱮᱱᱫᱚ ᱚᱱᱟ ᱠᱚ ᱚᱯᱥᱮᱱ 1, 2, 3, 4 ᱱᱚᱝᱠᱟ ᱛᱟᱦᱮᱸ ᱠᱟᱛᱷᱟ ᱠᱟᱱᱟ᱾ ᱛᱚ ᱱᱚᱣᱟ ᱨᱮ ᱢᱚᱫᱽᱫᱷᱮ ᱨᱮ ᱧᱮᱞ ᱯᱮ ᱱᱚᱜᱼᱚᱭ ᱡᱟᱦᱟᱸ ᱱᱟᱢᱵᱟᱨ ᱠᱚ ᱢᱮᱱᱟᱜ ᱟᱠᱟᱫᱟ, ᱱᱚᱣᱟ ᱠᱚ ᱠᱤᱱᱛᱩ ᱵᱷᱮᱨᱤ ᱤᱢᱯᱚᱨᱴᱮᱱᱴ ᱠᱟᱱᱟ, ᱦᱮᱸ ᱥᱮ᱾ ᱚᱱᱟ ᱱᱚᱣᱟ ᱞᱮᱠᱟᱛᱮ ᱵᱩᱡᱽ ᱟᱠᱚ ᱩᱱᱠᱩ ᱫᱚ ᱡᱟᱦᱟᱸ CBT ᱯᱚᱨᱤᱠᱠᱷᱟ ᱦᱩᱭᱩᱜ ᱠᱟᱱᱟ, ᱩᱱᱤ ᱫᱚ ᱚᱠᱟᱴᱟᱜ ᱛᱤᱱᱟᱹᱜ ᱥᱤᱨᱤᱭᱟᱞ ᱱᱟᱢᱵᱟᱨ ᱠᱟᱱ ᱛᱟᱭᱟ ᱟᱨ ᱚᱠᱟᱴᱟᱜ ᱚᱯᱥᱮᱱ ᱨᱮ ᱚᱱᱟᱭ ᱯᱮᱨᱮᱡ ᱟᱠᱟᱫᱟ᱾ ᱡᱩᱫᱤ ᱚᱱᱞᱟᱭᱤᱱ CBT ᱢᱟᱱᱮ ᱠᱚᱢᱯᱤᱭᱩᱴᱟᱨ ᱛᱮ ᱡᱟᱦᱟᱸ ᱠᱚᱢᱯᱤᱭᱩᱴᱟᱨ ᱵᱮᱥᱰ ᱵᱤᱱᱤᱰ ᱦᱩᱭᱩᱜᱼᱟ᱾ ᱛᱚ ᱱᱚᱰᱮ ᱡᱩᱫᱤ ᱡᱟᱦᱟᱸᱴᱟᱜ ᱵᱚᱱ 1 ᱠᱷᱟᱱ ᱫᱚ ᱱᱚᱣᱟᱴᱟᱜ ᱠᱟᱱᱟ, 2 ᱠᱷᱟᱱ ᱫᱚ ᱱᱚᱣᱟᱴᱟᱜ, 3 ᱠᱷᱟᱱ ᱫᱚ ᱱᱚᱣᱟᱴᱟᱜ, ᱱᱚᱝᱠᱟ ᱜᱮ ᱛᱟᱦᱮᱱᱟ᱾ ᱵᱷᱟᱨᱚᱛ ᱨᱮᱱ ᱚᱠᱚᱭ ᱟᱹᱫᱤᱵᱟᱹᱥᱤ ᱟᱭᱳ ᱵᱚᱝᱥᱚ ᱛᱷᱚᱠ ᱨᱮᱱ ᱠᱟᱱᱟ ᱠᱚ? ᱦᱳ, ᱢᱩᱱᱰᱟ, ᱥᱟᱶᱛᱟᱞ, ᱠᱷᱟᱹᱥᱤ᱾ ᱛᱚ ᱱᱚᱰᱮ ᱫᱚ ᱡᱟᱦᱟᱸ ᱫᱚ ᱦᱳ, ᱢᱩᱱᱰᱟ, ᱥᱟᱶᱛᱟᱞ, ᱠᱷᱟᱹᱥᱤ ᱢᱮᱱᱟᱜ ᱟᱠᱟᱫᱟ, ᱱᱚᱣᱟ ᱢᱚᱫᱽᱫᱷᱮ ᱦᱩᱭᱩᱜ ᱠᱟᱱᱟ ᱚᱯᱥᱮᱱ 4 ᱨᱮᱱᱟᱜ ᱜᱮ ᱠᱟᱱᱟ᱾ ᱛᱚ ᱱᱚᱣᱟ ᱠᱤᱱᱛᱩ ᱟᱨ ᱢᱩᱪᱟᱹᱫ ᱧᱮᱞᱚᱜ ᱠᱟᱫᱟ, ᱟᱢ ᱚᱠᱟᱴᱟᱜ ᱮᱱᱥᱟᱨ ᱮᱢ ᱪᱤᱠᱟᱹ ᱠᱟᱫᱟ, ᱮᱢ ᱠᱟᱫᱟᱢ ᱛᱮᱞᱟ, ᱦᱮᱸ ᱥᱮ᱾ ᱛᱚ ᱱᱚᱰᱮ ᱪᱮᱫ ᱮ ᱞᱟᱹᱭ ᱮᱫᱟ, ᱱᱚᱰᱮ ᱥᱤᱯᱴ ᱱᱚᱝ, ᱛᱟᱨᱯᱚᱨᱮ no calculation, no response time thing ᱱᱟ, minimum instruction time no, correct mark 2, wrong 0᱾ ᱡᱩᱫᱤ ᱟᱢ ᱱᱚᱣᱟ ᱴᱷᱤᱠᱚᱜᱼᱟ ᱮᱸᱰᱮᱠᱷᱟᱱ ᱫᱚ 2ᱢ ᱧᱟᱢᱟ, ᱟᱨ ᱵᱟᱠᱷᱟᱱ ᱫᱚ ᱨᱚᱝ ᱠᱷᱟᱱ ᱫᱚ 0 ᱦᱩᱭᱩᱜᱼᱟ᱾ ᱱᱚᱣᱟ ᱫᱚ ᱠᱤᱱᱛᱩ ᱱᱮᱜᱮᱴᱤᱵᱷ ᱢᱟᱨᱠ ᱫᱚ ᱵᱟᱹᱱᱩᱜ ᱟᱠᱟᱫᱟ, ᱛᱚ 0ᱜᱼᱟ, ᱦᱮᱸ ᱥᱮ᱾ ᱚᱱᱟ ᱠᱩᱠᱞᱤ ᱜᱮ ᱟᱨ ᱞᱟᱛᱟᱨ ᱨᱮ ᱢᱮᱱᱟᱜ ᱟᱠᱟᱫᱟ, ᱪᱮᱫ ᱮ ᱞᱟᱹᱭ ᱮᱫᱟ? ᱦᱮᱸ, ᱫᱚᱲᱦᱟ ᱟᱠᱟᱱᱟ᱾ ᱛᱚ ᱱᱚᱰᱮ ᱟᱨᱚ ᱚᱱᱟ ᱜᱮ ᱞᱟᱹᱭᱮᱫ ᱠᱟᱱᱟᱭ᱾ ᱛᱟᱨᱯᱚᱨᱮ 52 ᱱᱟᱢᱵᱟᱨ ᱨᱮ ᱱᱚᱰᱮ ᱧᱮᱞ ᱛᱟᱵᱚᱱ ᱯᱮ ᱠᱩᱠᱞᱤ ᱪᱮᱫ ᱞᱮᱠᱟ ᱢᱮᱱᱟᱜ ᱟᱠᱟᱫᱟ᱾ ᱫᱚ ᱟᱹᱨᱤᱪᱟᱹᱞᱤ ᱪᱟᱥ ᱵᱟᱵᱚᱫ ᱛᱮᱛᱮᱫ ᱠᱚ ᱥᱟᱶᱛᱟᱨᱤᱭᱟᱹ ᱛᱮᱛᱮᱫ ᱟᱨ ᱜᱩᱱᱨᱤᱭᱟᱹᱨᱤ ᱛᱮᱛᱮᱫ ᱨᱮᱭᱟᱜ ᱥᱤᱨᱡᱟᱹᱯ ᱠᱟᱱᱟ᱾ ᱱᱚᱣᱟ ᱞᱟᱭᱨᱤ ᱫᱚ ᱚᱠᱚᱭᱟᱜ ᱠᱟᱱᱟ? ᱦᱮᱸ, ᱯᱤᱰᱤᱜᱚᱴᱚᱱ, ᱯᱨᱳᱵᱚᱨ, ᱢᱟᱱ, ᱵᱤᱰᱱᱮ, ᱦᱟᱵᱮᱞ᱾ ᱛᱚ ᱱᱚᱣᱟ ᱞᱮᱠᱟᱛᱮ ᱱᱚᱝᱠᱟᱱᱟᱜ ᱠᱩᱠᱞᱤ ᱠᱚ ᱪᱤᱠᱟᱹᱜ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚᱲᱦᱟ ᱟᱠᱟᱫᱟ ᱠᱚ, ᱚᱱᱟ ᱞᱮᱠᱟᱛᱮ ᱟᱹᱰᱤ ᱩᱛᱟᱹᱨ ᱪᱤᱠᱟᱹ ᱦᱩᱭᱩᱜᱼᱟ, ᱟᱹᱪᱩᱨ ᱦᱩᱭᱩᱜ ᱟᱠᱟᱫᱟ᱾ ᱢᱟᱱᱮ ᱟᱹᱰᱤ ᱩᱛᱟᱹᱨ ᱯᱟᱛᱟ ᱢᱮᱱᱟᱜ ᱟᱠᱟᱫᱟ ᱱᱚᱰᱮ, ᱡᱩᱫᱤ ᱧᱮᱞᱚᱜ ᱠᱟᱱᱟ ᱟᱹᱰᱤ ᱩᱛᱟᱹᱨ, ᱡᱟᱦᱟᱸ ᱫᱚ, ᱦᱮᱸ, ᱢᱤᱫᱴᱟᱝ ᱠᱩᱠᱞᱤ ᱨᱮᱱᱟᱜ ᱜᱮ ᱢᱤᱫᱴᱟᱝ A4 paper ᱨᱮ ᱪᱤᱠᱟᱹ ᱠᱟᱫᱟ, ᱪᱷᱟᱯᱟᱜ ᱠᱟᱱᱟ ᱱᱚᱣᱟ ᱫᱚ, ᱦᱮᱸ ᱥᱮ᱾ ᱚᱱᱟ ᱞᱮᱠᱟᱛᱮ ᱟᱹᱰᱤ ᱠᱤᱱᱛᱩ ᱢᱟᱨᱟᱝᱚᱜ ᱠᱟᱱᱟ᱾ ᱛᱚ ᱱᱚᱝᱠᱟ ᱜᱮ ᱠᱩᱠᱞᱤ ᱠᱚ ᱛᱟᱦᱮᱱᱟ᱾ ᱟᱨ ᱱᱚᱣᱟ ᱞᱮᱠᱟᱛᱮ ᱚᱠᱚᱭ ᱟᱹᱫᱤᱵᱟᱹᱥᱤ ᱠᱚ ᱡᱟᱱᱣᱟᱨ ᱟᱹᱥᱩᱞ ᱠᱟᱛᱮ ᱡᱤᱭᱚᱱ ᱠᱚ ᱠᱷᱮᱢᱟᱣᱮᱫ ᱠᱟᱱᱟ? ᱴᱚᱰᱟ, ᱵᱤᱨ ᱦᱚᱲ, ᱞᱟᱢᱟ ᱮᱵᱚᱝ ᱵᱤᱨ ᱡᱤᱨᱤᱭᱟ᱾ ᱛᱚ ᱱᱚᱣᱟ ᱫᱚ ᱡᱟᱦᱟᱸ ᱫᱚ ᱮᱛᱷᱱᱳᱞᱚᱡᱤ ᱢᱮᱱᱟᱜ ᱠᱟᱫᱟ ᱤᱠᱟᱭ 1 ᱨᱮ ᱮᱛᱷᱱᱳᱞᱚᱡᱤ, ᱚᱱᱟ ᱤᱫᱤ ᱠᱟᱛᱮ ᱱᱚᱰᱮ ᱵᱚᱱ ᱯᱟᱲᱦᱟᱣ ᱫᱟᱲᱮᱭᱟᱠᱚᱣᱟ ᱴᱚᱰᱟ, ᱵᱤᱨ ᱦᱚᱲ, ᱞᱟᱢᱟ, ᱚᱠᱚᱭ ᱫᱚ ᱪᱤᱠᱟᱹ ᱡᱟᱱᱣᱟᱨ ᱟᱹᱥᱩᱞ ᱠᱟᱛᱮ ᱡᱤᱭᱚᱱ ᱠᱚ ᱠᱷᱮᱢᱟᱣᱮᱫ ᱠᱟᱱᱟ᱾ ᱛᱚ ᱱᱚᱣᱟ ᱞᱮᱠᱟᱛᱮ ᱟᱵᱚ ᱵᱚᱱ ᱵᱟᱰᱟᱭ ᱫᱟᱲᱮᱭᱟᱜᱼᱟ ᱮᱛᱷᱱᱳᱞᱚᱡᱤ ᱯᱟᱨᱴ ᱡᱚᱠᱷᱚᱱ ᱵᱚᱱ ᱯᱟᱲᱦᱟᱜᱼᱟ, ᱦᱮᱸ ᱥᱮ᱾ ᱛᱚ ᱱᱚᱜᱼᱚᱭ ᱡᱮ ᱱᱚᱝᱠᱟᱱᱟᱜ ᱠᱩᱠᱞᱤ ᱠᱚ ᱯᱚᱨᱚᱵᱚᱨᱛᱤ ᱠᱷᱮᱛᱨᱮ ᱨᱮ, ᱯᱚᱨᱚᱵᱚᱨᱛᱤ ᱠᱷᱮᱛᱨᱮ ᱫᱚ ᱵᱟᱝ, ᱱᱮᱴ ᱵᱤᱱᱤᱰ ᱡᱟᱦᱟᱸ ᱠᱟᱱᱟ ᱚᱱᱟ ᱨᱮ ᱟᱯᱮ ᱮᱢ ᱦᱩᱭᱩᱜ ᱛᱟᱯᱮᱭᱟ᱾ ᱛᱟᱨᱯᱚᱨᱮ ᱛᱮᱵᱚᱱ ᱧᱮᱞ ᱮᱫᱟ ᱢᱩᱱᱰᱟ ᱟᱹᱫᱤᱵᱟᱹᱥᱤ ᱵᱩᱨᱩ ᱯᱚᱨᱚᱵᱽ ᱚᱠᱟ ᱪᱟᱸᱫᱳ ᱨᱮᱠᱚ ᱢᱟᱱᱟᱣᱟ? ᱢᱮᱱᱫᱚ ᱢᱩᱱᱰᱟ ᱠᱚᱣᱟᱜ ᱚᱠᱟ ᱯᱚᱨᱚᱵᱽ ᱠᱚ, ᱵᱩᱨᱩ ᱯᱚᱨᱚᱵᱽ ᱚᱠᱟ ᱪᱟᱸᱫᱳ ᱨᱮᱠᱚ ᱢᱟᱱᱟᱣᱟ, ᱦᱮᱸ ᱥᱮ, ᱚᱠᱟ ᱪᱟᱸᱫᱳ ᱨᱮ? ᱯᱩᱨ ᱵᱷᱟᱫᱚᱨ ᱨᱮ, ᱟᱥᱤᱱ ᱨᱮ, ᱥᱚᱦᱨᱟᱭ ᱨᱮ, ᱟᱜᱷᱟᱲ ᱨᱮ᱾ ᱮᱨᱯᱚᱨ ᱩᱱᱠᱩᱣᱟᱜ ᱵᱩᱨᱩ ᱯᱚᱨᱚᱵᱽ ᱚᱠᱟᱴᱟᱜ ᱛᱤᱱ ᱚᱠᱛᱚ ᱦᱩᱭᱩᱜ ᱠᱟᱫᱟ, ᱡᱚᱠᱷᱚᱱ ᱩᱱᱠᱩᱣᱟᱜ ᱮᱛᱷᱱᱳᱞᱚᱡᱤ ᱛᱮᱵᱚᱱ ᱯᱟᱲᱦᱟᱜᱼᱟ ᱩᱱᱠᱩ ᱤᱫᱤ ᱠᱟᱛᱮᱫ, ᱦᱮᱸ, ᱢᱩᱱᱰᱟ ᱡᱟᱹᱛᱤ ᱠᱚᱣᱟᱜ, ᱮᱸᱰᱮᱠᱷᱟᱱ ᱚᱸᱰᱮ ᱩᱱᱠᱩᱣᱟᱜ ᱪᱮᱫ ᱪᱮᱫ ᱯᱚᱨᱚᱵᱽ ᱢᱮᱱᱟᱜ ᱟᱠᱟᱫᱟ ᱟᱨ ᱚᱠᱟ ᱠᱚ ᱪᱟᱸᱫᱳ ᱨᱮ ᱚᱱᱟ ᱯᱚᱨᱚᱵᱽ ᱠᱚ ᱠᱚᱨᱟᱣᱟ, ᱛᱚ ᱚᱱᱟ ᱵᱚᱱ ᱵᱟᱰᱟᱭ ᱫᱟᱲᱮᱭᱟᱜᱼᱟ᱾ ᱡᱟᱦᱟᱸ ᱯᱨᱚᱛᱷᱚᱢ ᱴᱚᱯᱤᱠ ᱨᱮᱵᱚᱱ ᱧᱮᱞ ᱠᱮᱫᱟ, ᱢᱮᱱᱫᱚ ᱚᱸᱰᱮ ᱟᱨᱚᱧ ᱩᱫᱩᱜ ᱟᱯᱮ ᱠᱟᱱᱟ᱾ ᱚᱸᱰᱮ ᱢᱩᱱᱰᱟ ᱥᱟᱶᱛᱟ, ᱢᱩᱱᱰᱟ, ᱦᱳ, ᱯᱟᱠᱷᱟᱲᱤᱭᱟ, ᱳᱨᱟᱣ, ᱵᱤᱨ ᱦᱚᱲ, ᱢᱟᱦᱟᱞᱮ ᱯᱚᱨᱮ ᱱᱩᱠᱩ ᱡᱟᱦᱟᱸ ᱠᱚᱣᱟᱜ ᱠᱟᱱᱟ, ᱱᱚᱣᱟ ᱫᱚ ᱮᱛᱷᱱᱳᱞᱚᱡᱤ ᱯᱮᱯᱟᱨ ᱨᱮᱱᱟᱜ ᱠᱟᱱᱟ᱾ ᱛᱚ ᱚᱸᱰᱮ ᱪᱮᱫ ᱮ ᱞᱟᱹᱭᱫᱟ, ᱩᱯᱚᱡᱳᱜᱤᱛᱟ ᱚᱨ ᱵᱳᱭᱥᱤᱥᱴᱚ, ᱩᱱᱠᱩᱣᱟᱜ ᱵᱳᱭᱥᱤᱥᱴᱚ ᱯᱟᱲᱦᱟᱣ ᱦᱩᱭᱩᱜᱼᱟ, ᱩᱱᱠᱩᱣᱟᱜ ᱥᱟᱠᱷᱟ ᱪᱮᱫ ᱪᱮᱫ ᱦᱟᱹᱴᱤᱧ ᱢᱮᱱᱟᱜ ᱟᱠᱟᱫ ᱠᱚᱣᱟ ᱛᱤᱱᱟᱹᱜ ᱞᱮᱠᱟᱛᱮ, ᱥᱟᱢᱟᱡᱤᱠ ᱵᱮᱵᱚᱥᱛᱷᱟ ᱩᱱᱠᱩᱣᱟᱜ ᱵᱟᱰᱟᱭ ᱦᱩᱭᱩᱜ ᱠᱟᱫᱟ, ᱟᱨᱛᱷᱤᱠ ᱵᱮᱵᱚᱥᱛᱷᱟ ᱩᱱᱠᱩᱣᱟᱜ ᱵᱟᱰᱟᱭ ᱦᱩᱭᱩᱜᱼᱟ, ᱫᱷᱟᱨᱢᱤᱠ ᱵᱮᱵᱚᱥᱛᱷᱟ ᱵᱟᱰᱟᱭ ᱦᱩᱭᱩᱜᱼᱟ᱾ ᱦᱮᱸ, ᱛᱚ ᱛᱚ ᱱᱩᱠᱩ ᱚᱱᱟ ᱡᱟᱦᱟᱸ ᱡᱚᱛᱚ ᱜᱩᱞᱟᱹ ᱡᱟᱹᱛᱤ ᱠᱚ ᱥᱮ ᱯᱨᱚᱡᱟᱛᱤ ᱠᱚᱣᱟᱜ ᱠᱟᱛᱷᱟ ᱢᱮᱱᱟᱜ ᱟᱠᱟᱫᱟ, ᱩᱱᱠᱩᱣᱟᱜ ᱛᱚ ᱰᱤᱴᱮᱞᱥ ᱛᱮ ᱯᱟᱲᱟᱜ ᱦᱩᱭᱩᱜ ᱠᱟᱫᱟ᱾ ᱛᱚᱵᱮ ᱚᱱᱮ ᱚᱱᱠᱟᱱᱟᱜ ᱡᱮ ᱚᱠᱚᱭ ᱡᱟᱹᱛᱤ ᱡᱮ ᱟᱭᱳ ᱵᱚᱝᱥᱚ ᱛᱷᱚᱠ ᱨᱮᱱ ᱠᱟᱱᱟ ᱠᱚ, ᱟᱨ ᱪᱮᱫ ᱞᱮᱫᱟᱭ ᱡᱮ ᱚᱠᱚᱭ ᱡᱟᱹᱛᱤ ᱡᱮ ᱡᱟᱱᱣᱟᱨ ᱟᱹᱥᱩᱞ ᱠᱟᱛᱮ ᱡᱤᱵᱚᱱ ᱠᱚ ᱠᱷᱮᱢᱟᱣᱮᱫ ᱠᱟᱱᱟ᱾ ᱛᱚ ᱱᱚᱜᱼᱚ ᱱᱟ ᱡᱚᱠᱷᱚᱱ ᱜᱮ ᱮᱛᱷᱱᱳᱞᱚᱡᱤ ᱵᱚᱱ ᱯᱟᱲᱦᱟᱜᱼᱟ, ᱱᱩᱠᱩ ᱠᱚᱣᱟᱜ ᱰᱤᱴᱮᱞᱥ ᱛᱮ ᱯᱟᱲᱦᱟᱜ ᱦᱩᱭᱩᱜᱼᱟ, ᱜᱟᱹᱦᱤᱨ ᱛᱮ, ᱦᱮᱸ ᱥᱮ? ᱮᱸᱰᱮᱠᱷᱟᱱ ᱵᱚᱱ ᱵᱩᱡᱷᱟᱹᱣ, ᱵᱟᱰᱟᱭ ᱧᱟᱢ ᱫᱟᱲᱮᱭᱟᱜᱼᱟ ᱡᱮ ᱩᱱᱠᱩᱣᱟᱜ ᱥᱟᱱᱟᱢ ᱞᱮᱠᱟᱱᱟᱜ ᱤᱭᱟᱹ ᱠᱚ, ᱩᱱᱠᱩᱣᱟᱜ ᱡᱟᱦᱟᱸ ᱡᱮ ᱱᱚᱜᱼᱚᱭ ᱡᱟᱦᱟᱸ ᱠᱩᱠᱞᱤ ᱠᱚ ᱱᱚᱰᱮ ᱵᱚᱱ ᱧᱟᱢ ᱮᱫᱟ ᱡᱮ ᱢᱩᱱᱰᱟ ᱟᱹᱫᱤᱵᱟᱹᱥᱤ ᱵᱩᱨᱩ ᱯᱚᱨᱚᱵᱽ ᱛᱤᱥ ᱠᱚ ᱠᱚᱨᱟᱣᱟ, ᱪᱮᱫ ᱪᱮᱫ ᱯᱚᱨᱚᱵᱽ ᱠᱚ ᱢᱮᱱᱟᱜ ᱛᱟᱠᱚᱣᱟ, ᱦᱮᱸ ᱥᱮ? ᱤᱱᱟᱹ ᱯᱚᱨᱮ ᱪᱮᱫ ᱞᱟᱹᱭ ᱫᱟ ᱞᱟᱛᱟᱨ ᱠᱩᱠᱞᱤ ᱨᱮ ᱡᱮ ᱮᱠᱟᱨᱛᱷᱚ ᱯᱚᱫᱥᱚᱢᱩᱦᱚ ᱵᱟᱠᱠᱚᱢ, ᱢᱮᱛᱟᱜ ᱢᱮ ᱢᱤᱫ ᱢᱟᱱᱮᱣᱟᱱᱟᱜ ᱟᱹᱭᱟᱹᱛ ᱜᱟᱫᱮᱞ ᱟᱹᱭᱟᱹᱛ ᱠᱚ ᱢᱮᱛᱟᱜ ᱠᱟᱱᱟ᱾ ᱪᱮᱫ ᱢᱤᱫᱴᱮᱱ ᱵᱚᱞᱚ ᱟᱠᱟᱱᱟ? ᱩᱯᱷ, ᱪᱮᱫ ᱵᱚᱞᱚ ᱟᱠᱟᱱᱟ? ᱱᱚᱰᱮ ᱞᱮᱫᱟᱭ ᱩᱪᱟᱹᱲ ᱠᱩᱨᱩᱢᱩᱴᱩ ᱨᱮᱭᱟᱜ ᱯᱷᱮᱰᱟᱛ ᱞᱮᱠᱟᱛᱮ ᱨᱟᱦᱟ ᱟᱲᱟᱝ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱵᱟᱨ ᱞᱮᱠᱟᱛᱮ, ᱯᱮ ᱞᱮᱠᱟᱛᱮ, ᱯᱩᱱ ᱞᱮᱠᱟᱛᱮ ᱟᱨ ᱢᱚᱬᱮ ᱞᱮᱠᱟᱛᱮ᱾ ᱦᱮᱸ ᱥᱮ, ᱨᱟᱦᱟ ᱟᱲᱟᱝ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱵᱟᱨ ᱞᱮᱠᱟᱛᱮ, ᱯᱮ ᱞᱮᱠᱟᱛᱮ, ᱯᱩᱱ ᱞᱮᱠᱟᱛᱮ ᱟᱨ ᱢᱚᱬᱮ ᱞᱮᱠᱟᱛᱮ᱾ ᱛᱚ ᱱᱚᱜᱼᱚᱭ ᱡᱮ ᱱᱚᱣᱟ ᱫᱚ ᱥᱟᱱᱛᱟᱲᱤ ᱡᱟᱦᱟᱸ ᱨᱚᱱᱚᱲ ᱯᱟᱦᱴᱟ ᱨᱮᱱᱟᱜ ᱠᱟᱱᱟ, ᱱᱚᱝᱠᱟᱱᱟᱜ ᱠᱩᱠᱞᱤ ᱠᱚ ᱵᱟᱰᱟᱭ ᱦᱩᱭᱩᱜᱼᱟ, ᱡᱟᱦᱟᱸ ᱫᱚ ᱟᱵᱚᱣᱟᱜ ᱥᱤᱞᱮᱵᱟᱥ ᱨᱮ ᱡᱟᱦᱟᱸ ᱵᱚᱱ ᱧᱮᱞ ᱠᱮᱫᱟ, ᱞᱤᱝᱜᱩᱭᱤᱥᱴᱤᱠ ᱟᱨ ᱜᱨᱟᱢᱟᱨ᱾ ᱚᱠᱟ ᱫᱚ ᱡᱤᱵᱤᱭᱟᱱ ᱛᱷᱚᱠ ᱨᱮᱭᱟᱜ ᱧᱩᱱᱩᱢ ᱠᱟᱱᱟ? ᱛᱚ ᱧᱩᱱᱩᱢ ᱤᱫᱤ ᱠᱟᱛᱮ ᱯᱟᱲᱦᱟᱜ ᱦᱩᱭᱩᱜ ᱠᱟᱫᱟ, ᱫᱟᱨᱮ, ᱱᱟᱹᱲᱤ, ᱵᱮᱨ, ᱱᱟᱹᱭ᱾ ᱱᱚᱰᱮ ᱠᱚ ᱢᱩᱫᱽᱨᱮ ᱧᱩᱱᱩᱢ ᱚᱠᱟᱴᱟᱜ ᱠᱟᱱᱟ, ᱚᱱᱟ ᱵᱟᱪᱷᱟᱣ ᱦᱩᱭᱩᱜᱼᱟ᱾ ᱛᱚ ᱚᱱᱠᱟᱱᱟᱜ ᱠᱩᱠᱞᱤ ᱠᱚ ᱦᱤᱡᱩᱜᱼᱟ ᱟᱨ ᱚᱱᱟ ᱠᱚᱫᱚ ᱵᱟᱦᱟᱜ ᱫᱚ ᱪᱮᱫ ᱠᱟᱱᱟ? ᱛᱚ ᱨᱚᱱᱚᱲ ᱨᱮᱱᱟᱜ ᱠᱩᱠᱞᱤ ᱠᱟᱱᱟ ᱱᱚᱣᱟ ᱠᱚᱫᱚ᱾ ᱥᱚᱱᱤᱢ ᱫᱚ ᱛᱤᱱᱟᱹᱜ ᱞᱮᱠᱟᱱᱟᱜ ᱠᱟᱱᱟ? ᱱᱚᱣᱟ ᱦᱚᱸ ᱨᱚᱱᱚᱲ ᱨᱮᱱᱟᱜ ᱡᱟᱦᱟᱸ ᱞᱤᱝᱜᱩᱭᱤᱥᱴᱤᱠ ᱢᱮᱱᱟᱜ ᱟᱠᱟᱫᱟ᱾ ᱦᱮᱸ, ᱛᱚ ᱨᱟᱢᱟᱭᱚᱱ ᱫᱚ ᱛᱤᱱᱟᱹᱜ ᱠᱟᱱᱰᱚ ᱨᱮ ᱦᱟᱹᱴᱤᱧ ᱢᱮᱱᱟᱜ ᱟᱠᱟᱫᱟ? ᱱᱚᱣᱟ ᱫᱚ ᱥᱚᱝᱥᱠᱨᱤᱛ ᱥᱟᱦᱤᱛᱛᱚ ᱨᱮᱱᱟᱜ ᱠᱟᱱᱟ᱾ ᱦᱮᱸ, ᱨᱟᱢᱟᱭᱚᱱ ᱢᱚᱬᱮ ᱜᱚᱴᱟᱝ, ᱛᱩᱨᱩᱭ ᱜᱚᱴᱟᱝ, ᱮᱭᱟᱭ ᱜᱚᱴᱟᱝ, ᱤᱨᱟᱹᱞ ᱜᱚᱴᱟᱝ, ᱛᱤᱱᱟᱹᱜ ᱨᱟᱢᱟᱭᱚᱱ ᱨᱮᱱᱟᱜ ᱛᱤᱱᱟᱹᱜ ᱦᱟᱹᱴᱤᱧ ᱥᱮ ᱠᱟᱱᱰᱚ ᱛᱤᱱᱟᱹᱜ ᱠᱚ ᱞᱟᱹᱭᱮᱫ ᱠᱟᱱᱟ, ᱚᱱᱟ ᱠᱩᱠᱞᱤ ᱠᱟᱱᱟ᱾ ᱛᱚ ᱴᱳᱴᱟᱞᱤ ᱡᱩᱫᱤ ᱵᱚᱱ ᱧᱮᱞᱟ, ᱛᱚᱵᱮ ᱠᱷᱟᱱ ᱚᱸᱰᱮ ᱠᱷᱚᱱ ᱱᱚᱜᱼᱚ ᱱᱟ ᱠᱚ ᱟᱵᱚ ᱪᱤᱠᱟᱹ, ᱛᱚ ᱱᱚᱣᱟ ᱠᱚ ᱡᱟᱦᱟᱸ ᱢᱮᱱᱟᱜ ᱟᱠᱟᱫᱟ ᱱᱚᱰᱮ ᱥᱤᱞᱮᱵᱟᱥ, ᱛᱚ ᱱᱚᱣᱟ ᱠᱚ ᱥᱤᱞᱮᱵᱟᱥ ᱜᱮ ᱟᱵᱚ ᱠᱤᱱᱛᱩ ᱴᱳᱴᱟᱞᱤ ᱵᱷᱟᱞᱮ ᱴᱷᱤᱠ ᱯᱟᱲᱦᱟᱣ ᱞᱮᱱᱠᱷᱟᱱ ᱛᱚᱵᱮ ᱟᱱᱟᱜ ᱚᱱᱟ ᱱᱮᱴ ᱮᱵᱚᱝ ᱥᱮᱴ ᱡᱟᱦᱟᱸ ᱵᱤᱱᱤᱰ ᱠᱟᱱᱟ, ᱚᱱᱟ ᱫᱚ GRF ᱥᱮ ᱱᱮᱴ ᱠᱳᱣᱟᱞᱤᱯᱷᱟᱭ ᱠᱚᱨᱟᱣ ᱜᱟᱱᱚᱜᱼᱟ᱾ ᱱᱚᱰᱮ ᱪᱮᱛᱟᱱ ᱨᱮᱜᱮ ᱟᱢᱟᱜ ᱛᱤᱱᱟᱹᱜ ᱮᱢ ᱯᱟᱲᱦᱟᱜ ᱠᱟᱱᱟ, ᱚᱱᱟᱜᱮ ᱟᱢᱟᱜ ᱱᱮᱴ ᱯᱟᱥ ᱥᱮ GRF ᱧᱟᱢ ᱨᱮᱱᱟᱜ ᱟᱥᱚᱞ ᱫᱚ᱾ ᱱᱚᱣᱟ ᱥᱤᱞᱮᱵᱟᱥ ᱡᱩᱫᱤ ᱯᱟᱲᱦᱟᱣ ᱛᱮ ᱠᱟᱵᱷᱟᱨᱚᱜᱼᱟ, ᱟᱨ ᱛᱟᱦᱚᱞᱮ ᱠᱷᱟᱱ ᱜᱮ ᱱᱮᱴ ᱯᱟᱥ ᱫᱚ ᱠᱚᱱᱯᱷᱟᱨᱢᱚᱜᱼᱟ᱾ ᱱᱚᱣᱟ ᱠᱚ ᱡᱤᱱᱤᱥ ᱵᱟᱰᱟᱭ ᱦᱩᱭᱩᱜ ᱠᱟᱫᱟ, ᱯᱟᱲᱦᱟᱜ ᱦᱩᱭᱩᱜᱼᱟ᱾ ᱦᱮᱸ, ᱛᱚ ᱱᱚᱣᱟ ᱞᱮᱠᱟᱛᱮ ᱮᱨ ᱯᱚᱨᱚᱵᱚᱨᱛᱤ ᱠᱷᱚᱱᱟᱜ ᱫᱚ ᱡᱮ ᱱᱚᱣᱟ ᱡᱟᱦᱟᱸ ᱥᱤᱞᱮᱵᱟᱥ ᱢᱮᱱᱟᱜ ᱟᱠᱟᱫᱟ, ᱱᱚᱣᱟ ᱥᱤᱞᱮᱵᱟᱥ ᱤᱫᱤ ᱠᱟᱛᱮᱫ ᱮᱛᱚᱦᱚᱵ ᱠᱷᱚᱱᱟᱜ ᱠᱞᱟᱥ, ᱞᱟᱭᱤᱵᱷ ᱠᱞᱟᱥ ᱫᱤᱱᱟᱹᱢ ᱫᱤᱱ ᱦᱩᱭᱩᱜᱼᱟ᱾ ᱟᱨ ᱚᱠᱟᱴᱟᱜ ᱴᱚᱯᱤᱠ ᱠᱷᱚᱱ ᱮᱛᱚᱦᱚᱵ ᱞᱮᱠᱷᱟᱱ ᱡᱮ ᱴᱷᱤᱠ ᱦᱩᱭᱩᱜᱼᱟ, ᱚᱱᱟ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ, ᱚᱱᱟᱴᱟᱜ ᱴᱚᱯᱤᱠ ᱠᱷᱚᱱ ᱜᱮ ᱛᱟᱦᱚᱞᱮ ᱮᱛᱚᱦᱚᱵ ᱟᱵᱚᱱ ᱠᱞᱟᱥ᱾ ᱦᱮᱸ, ᱟᱨ ᱵᱟᱠᱷᱟᱱ ᱡᱮᱢᱚᱱ ᱢᱮᱱᱟᱜ ᱟᱠᱟᱫᱟ ᱯᱳᱭᱞᱳ ᱠᱷᱚᱱᱟᱜ ᱤᱛᱷᱱᱳᱞᱚᱡᱤ, ᱤᱠᱟᱭ ᱵᱷᱟᱥᱟ ᱵᱤᱜᱽᱜᱟᱱ, ᱦᱮᱸ, ᱛᱚ ᱵᱷᱟᱨᱚᱛᱤᱭᱚ ᱥᱟᱦᱤᱛᱛᱚ, ᱱᱚᱣᱟ ᱞᱮᱠᱟ ᱛᱮᱜᱮ ᱯᱟᱲᱦᱟᱣ ᱫᱚ ᱞᱮᱛᱟᱲ ᱦᱩᱭᱩᱜᱼᱟ᱾ ᱟᱨ ᱵᱟᱠᱷᱟᱱ ᱡᱩᱫᱤ ᱯᱮ ᱞᱟᱹᱭᱟ ᱡᱮ ᱢᱩᱪᱟᱹᱫ ᱥᱮᱫ ᱠᱷᱚᱱᱟᱜ ᱡᱟᱦᱟᱸ ᱫᱚ ᱢᱮᱱᱟᱜ ᱟᱠᱟᱫᱟ ᱚᱱᱟ, ᱢᱮᱱᱫᱚ ᱡᱮ ᱥᱟᱱᱛᱟᱞ ᱠᱚ, ᱥᱟᱱᱛᱟᱞ ᱠᱟ ᱤᱛᱤᱦᱟᱥ, ᱦᱤᱥᱴᱳᱨᱤ ᱚᱯᱷ the Santal, Santal ᱠᱟ ᱩᱫᱵᱷᱚᱵ ᱮᱵᱚᱝ ᱵᱤᱠᱟᱥ, ᱦᱮᱸ ᱥᱮ? ᱱᱚᱣᱟ ᱦᱚᱸ ᱱᱚᱰᱮ ᱠᱷᱚᱱᱟᱜ ᱦᱚᱸ ᱜᱟᱱᱚᱜᱼᱟ, ᱡᱮᱦᱮᱛᱩ ᱟᱵᱚ ᱥᱟᱱᱛᱟᱞᱤ ᱥᱟᱵᱡᱮᱠᱴ ᱟᱛᱮᱫ ᱵᱚᱱ ᱯᱟᱲᱦᱟᱜ ᱠᱟᱱᱟ, ᱥᱟᱱᱛᱟᱞᱤ ᱵᱚᱱ ᱫᱚᱦᱚᱭᱮᱫᱟ᱾ ᱛᱚ ᱱᱚᱣᱟ ᱜᱮ ᱡᱩᱫᱤ ᱱᱚᱰᱮ ᱠᱷᱚᱱ ᱜᱮᱵᱚᱱ ᱯᱟᱲᱦᱟᱜᱼᱟ, ᱛᱚ ᱱᱚᱣᱟ ᱦᱚᱸ ᱱᱟᱯᱟᱭᱚᱜ ᱜᱮᱭᱟ᱾ ᱛᱟᱨᱯᱚᱨᱮ ᱜᱳᱛᱨᱚ ᱵᱤᱵᱷᱟᱡᱚᱱ, ᱢᱟᱱᱚᱵ ᱥᱨᱤᱡᱚᱱ ᱠᱚᱛᱷᱟ, ᱥᱨᱤᱥᱴᱤ ᱠᱚᱛᱷᱟ, ᱜᱟᱲ ᱵᱤᱵᱷᱟᱡᱚᱱ, ᱡᱚᱱᱚᱢ ᱥᱚᱝᱥᱠᱟᱨ, ᱵᱤᱵᱟᱦᱚ ᱥᱚᱝᱥᱠᱟᱨ, ᱢᱨᱤᱛᱛᱩ ᱥᱚᱝᱥᱠᱟᱨ, ᱯᱚᱨᱵᱚ ᱮᱵᱚᱝ ᱛᱮᱣᱦᱟᱨ, ᱥᱟᱱᱛᱟᱞ ᱠᱟ ᱞᱳᱠ ᱡᱤᱵᱚᱱ, ᱯᱮᱥᱟ, ᱥᱤᱠᱟᱨ, ᱯᱚᱨᱚᱢᱯᱚᱨᱟᱜᱚᱛᱚ ᱥᱟᱥᱚᱱ ᱵᱮᱵᱚᱥᱛᱷᱟ, ᱥᱟᱢᱟᱡᱤᱠ ᱵᱮᱵᱚᱥᱛᱷᱟ, ᱟᱨᱛᱷᱤᱠ ᱵᱮᱵᱚᱥᱛᱷᱟ ᱳ ᱫᱷᱟᱨᱢᱤᱠ ᱵᱮᱵᱚᱥᱛᱷᱟ᱾ ᱛᱚ ᱱᱚᱰᱮ ᱫᱚ ᱥᱩᱫᱷᱩ ᱡᱟᱥᱴ ᱥᱟᱱᱛᱟᱞ ᱠᱚᱣᱟᱜ ᱱᱚᱰᱮ ᱵᱚᱱ ᱵᱟᱰᱟᱭᱮᱫᱟ, ᱟᱨ ᱡᱟᱦᱟᱸ ᱯᱳᱭᱞᱳ ᱨᱮᱦᱚᱸ ᱢᱮᱱᱟᱜ ᱟᱠᱟᱫᱟ ᱮᱛᱷᱱᱳᱞᱚᱡᱤ ᱯᱮᱯᱟᱨ ᱨᱮᱦᱚᱸ, ᱚᱸᱰᱮ ᱦᱚᱸ ᱠᱤᱱᱛᱩ ᱵᱟᱰᱟᱭ ᱦᱩᱭᱩᱜᱼᱟ᱾ ᱛᱟᱨ ᱢᱟᱱᱮ ᱚᱸᱰᱮ ᱫᱚ ᱪᱤᱠᱟᱹᱜ ᱠᱟᱱᱟ, ᱡᱟᱦᱟᱸ ᱴᱷᱮᱱ ᱜᱮ ᱢᱤᱫᱴᱟᱝ ᱜᱮ ᱵᱟᱰᱟᱭ ᱞᱮᱠᱷᱟᱱ ᱥᱮ ᱢᱤᱫ ᱴᱷᱮᱱᱟᱜ ᱜᱮ ᱯᱟᱲᱦᱟᱣ ᱞᱮᱠᱷᱟᱱ ᱜᱮ ᱟᱵᱚᱣᱟᱜ ᱫᱚ ᱱᱚᱣᱟ ᱥᱟᱱᱛᱟᱞ ᱠᱚᱣᱟᱜ ᱫᱚ ᱠᱤᱱᱛᱩ ᱥᱟᱱᱟᱢᱟᱜ ᱵᱚᱱ ᱵᱟᱰᱟᱭ ᱫᱟᱲᱮᱭᱟᱜᱼᱟ᱾ ᱟᱨ ᱚᱱᱟ ᱞᱮᱠᱟᱛᱮ ᱟᱵᱚ ᱦᱚᱸ ᱟᱵᱚᱣᱟᱜ ᱫᱚᱵᱚᱱ ᱠᱤᱪᱷᱩ ᱵᱚᱱ ᱪᱤᱠᱟᱹᱭᱟ, ᱵᱟᱵᱚᱱ ᱯᱟᱲᱦᱟᱜ ᱨᱮᱦᱚᱸ ᱛᱚ ᱠᱤᱱᱛᱩ ᱵᱚᱱ ᱠᱚᱨᱟᱣ ᱫᱟᱲᱮᱭᱟᱜᱼᱟ᱾ ᱛᱚ ᱱᱚᱣᱟ ᱨᱮ ᱡᱮᱦᱮᱛᱩ ᱥᱤᱞᱮᱵᱟᱥ ᱞᱮᱠᱟᱛᱮ ᱢᱮᱱᱟᱜ ᱟᱠᱟᱫᱟ ᱪᱮᱫ ᱚᱠᱟ ᱞᱮᱠᱟ, ᱚᱱᱠᱟ ᱞᱮᱠᱟ ᱜᱮ ᱯᱚᱨ ᱯᱚᱨ ᱯᱟᱨᱴ ᱣᱟᱭᱤᱡ ᱵᱚᱱ ᱯᱟᱲᱦᱟᱜᱼᱟ᱾ ᱥᱟᱱᱛᱟᱞ ᱠᱟ ᱩᱫᱵᱷᱚᱵ ᱮᱵᱚᱝ ᱵᱤᱠᱟᱥ, ᱢᱟᱱᱮ ᱥᱟᱱᱛᱟᱞ ᱠᱚᱣᱟᱜ ᱚᱠᱟ ᱞᱮᱠᱟᱛᱮ ᱡᱟᱱᱟᱢ ᱱᱟ ᱥᱮ ᱩᱱᱠᱩ ᱚᱠᱟ ᱞᱮᱠᱟᱛᱮ ᱠᱚ ᱞᱟᱦᱟᱱᱛᱤ ᱥᱮ, ᱦᱮᱸ, ᱱᱤᱛ ᱯᱚᱨᱡᱚᱱᱛᱚ ᱱᱚᱰᱮ ᱡᱟᱦᱟᱸ ᱱᱤᱛᱚᱜ ᱱᱟᱦᱟᱜ ᱨᱮ ᱡᱮᱱᱚ ᱥᱟᱱᱛᱟᱞ ᱥᱮ ᱟᱫᱷᱩᱱᱤᱠ ᱡᱩᱜᱽ ᱨᱮ ᱥᱟᱱᱛᱟᱲ ᱠᱚ ᱢᱮᱱᱟᱜ ᱟᱠᱟᱫ ᱠᱚᱣᱟ ᱮᱵᱚᱝ ᱚᱠᱟ ᱞᱮᱠᱟ ᱥᱮᱫᱟᱭ ᱠᱚᱣᱟᱜ ᱡᱟᱦᱟᱸ ᱚᱱᱟ ᱠᱚ ᱥᱮᱨᱣᱟ ᱠᱚ ᱟᱹᱨᱤᱪᱟᱹᱞᱤ ᱠᱚ ᱢᱟᱱᱟᱣ ᱵᱟᱛᱟᱣᱮᱫ ᱠᱟᱱᱟ, ᱚᱱᱟ ᱠᱚ ᱢᱮᱱᱟᱜ ᱟᱠᱟᱫᱟ᱾ ᱥᱮ ᱱᱟᱦᱟᱜ ᱡᱩᱜᱽ ᱨᱮ ᱡᱟᱦᱟᱸ ᱥᱟᱱᱛᱟᱲ ᱚᱵᱚᱛᱟᱨ ᱵᱚᱱ ᱢᱮᱛᱟᱜ ᱠᱟᱱᱟ᱾ ᱦᱮᱸ, ᱥᱨᱤᱥᱴᱤ ᱠᱚᱛᱷᱟ, ᱥᱨᱤᱥᱴᱤ ᱠᱚᱛᱷᱟ ᱢᱮᱱᱫᱚ ᱢᱟᱱᱚᱵ ᱥᱤᱨᱡᱚᱱ ᱠᱚᱛᱷᱟ, ᱥᱨᱤᱥᱴᱤ ᱫᱷᱟᱹᱨᱛᱤ ᱥᱤᱨᱡᱚᱱ ᱠᱚᱛᱷᱟ, ᱱᱚᱣᱟ ᱫᱚ ᱠᱟᱱᱟ ᱥᱮ᱾ ᱜᱟᱲ ᱦᱟᱹᱴᱤᱧ, ᱛᱟᱯᱚᱨᱮ ᱡᱚᱱᱢᱚ ᱥᱚᱝᱥᱠᱟᱨ, ᱪᱮᱫ ᱪᱮᱫ ᱡᱟᱱᱟᱢ ᱥᱚᱝᱥᱠᱟᱨ ᱠᱚ ᱢᱮᱱᱟᱜ ᱟᱠᱟᱫᱟ, ᱚᱱᱟ ᱵᱟᱲᱟᱭ ᱦᱩᱭᱩᱜ ᱟᱠᱟᱫᱟ, ᱚᱱᱟ ᱪᱮᱫ ᱞᱮᱠᱟ ᱠᱚ ᱠᱚᱨᱟᱣ ᱮᱫᱟ᱾ ᱛᱚ ᱱᱚᱣᱟ ᱞᱮᱠᱟ ᱛᱮᱦᱚᱸ, ᱛᱟᱯᱚᱨ ᱚᱸᱰᱮ ᱢᱮᱱᱟᱜ ᱟᱠᱟᱫᱟ, ᱡᱩᱫᱤ ᱵᱚᱱ ᱧᱮᱞ ᱠᱚᱣᱟ ᱡᱮ ᱟᱵᱚ ᱚᱠᱚᱭ ᱚᱠᱚᱭ ᱚᱱᱚᱞᱤᱭᱟᱹ ᱠᱚᱣᱟᱜ ᱚᱞ ᱵᱚᱞ ᱠᱷᱚᱱ ᱯᱩᱛᱷᱤ ᱧᱩᱛᱩᱢ ᱦᱤᱡᱩᱜᱼᱟ, ᱛᱤᱱᱟᱹᱜ ᱥᱟᱞᱨᱮ ᱚᱱᱟ ᱯᱩᱛᱷᱤ ᱩᱪᱷᱟᱹᱱ ᱟᱠᱟᱱᱟ, ᱱᱚᱸᱰᱮ ᱞᱮᱠᱟᱛᱮ ᱥᱟᱱᱟᱢ ᱠᱚᱜᱮ ᱢᱮᱱᱟᱜ ᱟᱠᱟᱫ ᱠᱚᱣᱟ᱾ ᱱᱚᱸᱰᱮ ᱟᱨᱚ ᱢᱮᱱᱟᱜ ᱟᱠᱟᱫ ᱠᱚᱣᱟ, ᱢᱮᱱᱫᱚ ᱠᱚᱛᱚᱠ ᱜᱩᱞᱟᱹ ᱡᱟᱦᱟᱸ ᱫᱚ ᱢᱤᱥᱚᱱᱟᱨᱤ ᱠᱚ ᱢᱮᱱᱟᱜ ᱠᱟᱱᱟ, ᱱᱚᱜᱼᱚᱭ ᱡᱮᱢᱚᱱ ᱨᱮᱵᱷᱟᱨᱮᱱᱰ P.O. Boarding, Reverend L.O. ᱥᱠᱨᱮᱯᱨᱩᱴ, ᱨᱮᱵᱷᱟᱨᱮᱱᱰ J.M. Phillips. ᱛᱚ ᱢᱩᱲᱩᱫ ᱱᱩᱠᱩ ᱯᱮ ᱦᱚᱲ ᱜᱮ ᱱᱚᱰᱮ ᱢᱤᱥᱚᱱᱟᱨᱤ ᱞᱮᱠᱟᱛᱮ ᱢᱮᱱᱟᱜ ᱟᱠᱟᱫ ᱠᱚᱣᱟ᱾ ᱠᱤᱱᱛᱩ ᱟᱵᱚ ᱵᱷᱟᱨᱚᱛ ᱫᱤᱥᱚᱢ ᱨᱮ ᱥᱩᱫᱷᱩ ᱯᱮ ᱦᱚᱲ ᱫᱚ ᱵᱟᱠᱚ ᱦᱮᱡ ᱞᱮᱱᱟ, ᱠᱤᱱᱛᱩ ᱱᱚᱰᱮ ᱡᱩᱫᱤ ᱟᱵᱚ ᱵᱚᱱ ᱧᱮᱞᱟ, ᱟᱹᱰᱤ ᱟᱭᱢᱟ ᱜᱮ ᱟᱵᱚᱣᱟᱜ ᱱᱚᱣᱟ ᱵᱷᱟᱨᱚᱛ ᱫᱤᱥᱚᱢ ᱛᱮ ᱢᱤᱥᱚᱱᱟᱨᱤ ᱦᱮᱡ ᱠᱟᱛᱮᱫ ᱟᱵᱚᱣᱟᱜ ᱥᱟᱱᱛᱟᱲᱤ ᱯᱟᱹᱨᱥᱤ ᱫᱚᱠᱚ ᱪᱤᱠᱟᱹᱭᱮᱫ ᱠᱟᱱᱟ, ᱪᱟᱨᱪᱟᱣᱮᱫ ᱛᱟᱦᱮᱸ ᱠᱟᱱᱟ, ᱦᱮᱸ ᱥᱮ᱾ ᱛᱚ ᱡᱟᱦᱟᱸᱭ ᱠᱚᱣᱟᱜ ᱵᱟᱹᱲᱛᱤ ᱮᱱᱮᱢ ᱢᱮᱱᱟᱜ ᱛᱟᱠᱚᱣᱟ ᱟᱵᱚᱣᱟᱜ ᱥᱟᱱᱛᱟᱲ ᱥᱟᱹᱦᱤᱫ ᱪᱟᱨᱪᱟᱣ ᱨᱮ, ᱩᱱᱠᱩ ᱱᱚᱰᱮ ᱫᱚ ᱨᱮᱵᱷᱟᱨᱮᱱᱰ P.O. Boarding, ᱨᱮᱵᱷᱟᱨᱮᱱᱰ L.O. ᱥᱠᱨᱮᱯᱨᱩᱴ ᱟᱨ ᱡᱮᱨᱮᱢᱤᱭᱟ ᱯᱷᱤᱞᱤᱯᱥ᱾ ᱛᱚ ᱚᱱᱟ ᱞᱮᱠᱟᱛᱮ ᱱᱩᱠᱩᱣᱟᱜ ᱡᱤᱵᱚᱱ ᱪᱚᱨᱤᱛ ᱥᱮ ᱱᱩᱠᱩᱣᱟᱜ ᱵᱟᱭᱳᱜᱨᱟᱯᱷᱤ, ᱦᱮᱸ, ᱟᱵᱚ ᱵᱟᱰᱟᱭ ᱦᱩᱭᱩᱜ ᱛᱟᱵᱚᱱᱟ, ᱦᱮᱸ ᱥᱮ᱾ ᱱᱚᱣᱟ ᱫᱚ ᱱᱮᱴ ᱥᱤᱞᱮᱵᱟᱥ ᱨᱮ ᱱᱩᱠᱩ ᱠᱚ ᱥᱮᱞᱮᱫ ᱠᱟᱫ ᱠᱚᱣᱟ᱾ ᱛᱚ ᱱᱩᱠᱩ ᱴᱩᱠᱩ ᱵᱟᱰᱟᱭ ᱠᱟᱛᱮ ᱫᱚ ᱵᱟᱝ ᱦᱩᱭᱩᱜᱼᱟ ᱡᱮ ᱟᱵᱚ ᱵᱷᱟᱨᱚᱛᱵᱚᱨᱥᱚ ᱨᱮ ᱛᱤᱱᱟᱹᱜ ᱜᱚᱴᱟᱝ ᱢᱤᱥᱚᱱᱟᱨᱤ ᱠᱚ ᱦᱮᱡ ᱞᱮᱱᱟ, ᱩᱱᱠᱩᱣᱟᱜ ᱥᱟᱱᱟᱢ ᱠᱚᱣᱟᱜ ᱜᱮ ᱵᱟᱰᱟᱭ ᱦᱩᱭᱩᱜ ᱠᱟᱫᱟ᱾ ᱚᱠᱟ ᱚᱠᱟ ᱚᱠᱛᱚ ᱨᱮ ᱩᱱᱠᱩ ᱢᱤᱥᱚᱱᱟᱨᱤ ᱵᱷᱟᱨᱚᱛ ᱫᱤᱥᱚᱢ ᱛᱮᱠᱚ ᱦᱮᱡ ᱞᱮᱱᱟ ᱟᱨ ᱩᱱᱠᱩ ᱚᱠᱟ ᱞᱮᱠᱟᱱ ᱥᱟᱶᱦᱮᱫ ᱠᱚ ᱪᱟᱨᱪᱟᱣ ᱦᱚᱴᱚ ᱟᱠᱟᱫᱟ, ᱡᱟᱦᱟᱸ ᱫᱚ ᱥᱟᱱᱛᱟᱲ ᱥᱟᱶᱦᱮᱫ ᱨᱮᱱᱟᱜ ᱮᱱᱮᱢ ᱢᱮᱱᱟᱜ ᱟᱠᱟᱫᱟ ᱩᱱᱠᱩᱣᱟᱜ᱾ ᱛᱚ ᱚᱱᱟ ᱠᱚᱦᱚᱸ ᱱᱩᱠᱩ ᱯᱮᱭᱟ ᱵᱟᱫᱮ ᱦᱚᱸ ᱡᱚᱛᱚ ᱜᱩᱞᱟᱹ ᱢᱤᱥᱚᱱᱟᱨᱤ ᱢᱮᱱᱟᱜ ᱟᱠᱟᱫ ᱠᱚ ᱩᱱᱠᱩᱣᱟᱜ ᱦᱚᱸ ᱵᱟᱰᱟᱭ ᱦᱩᱭᱩᱜᱼᱟ, ᱦᱮᱸ ᱥᱮ᱾ ᱛᱚ ᱚᱱᱟ ᱵᱟᱫᱮ ᱟᱵᱚᱨᱮᱱ ᱡᱟᱦᱟᱸᱭ ᱥᱟᱱᱛᱟᱲ ᱚᱱᱚᱞᱤᱭᱟᱹ ᱠᱚ ᱢᱮᱱᱟᱜ ᱟᱠᱟᱫ ᱠᱚᱣᱟ, ᱢᱟᱹᱡᱷᱤ ᱨᱟᱢᱫᱟᱥ ᱴᱩᱰᱩ ᱯᱳᱭᱞᱳ, ᱫᱷᱤᱨᱮᱱᱫᱨᱚᱱᱟᱛᱷ ᱵᱟᱥᱠᱮ, ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱢᱚᱝᱜᱚᱞ ᱪᱚᱱᱫᱨᱚ ᱥᱚᱨᱮᱱ, ᱰᱚᱢᱟᱱ ᱦᱟᱸᱥᱫᱟ, ᱥᱚᱞᱚᱢᱚᱱ ᱢᱩᱨᱢᱩ, ᱱᱟᱛᱷᱟᱱᱟᱭᱮᱞ ᱢᱩᱨᱢᱩ, ᱯᱨᱚᱯᱷᱮᱥᱟᱨ ᱠᱨᱤᱥᱱᱚ ᱪᱚᱱᱫᱨᱚ ᱴᱩᱰᱩ, ᱫᱤᱜᱚᱢᱵᱚᱨ ᱦᱟᱸᱥᱫᱟ, ᱴᱷᱟᱠᱩᱨ ᱯᱨᱚᱥᱟᱫᱽ ᱢᱩᱨᱢᱩ, ᱟᱫᱤᱛᱛᱚ ᱢᱤᱛᱨᱚ ᱥᱟᱱᱛᱟᱞᱤ᱾ ᱱᱩᱠᱩ ᱚᱱᱚᱞᱤᱭᱟᱹ ᱢᱮᱱᱟᱜ ᱟᱠᱟᱫ ᱠᱚᱣᱟ, ᱱᱩᱠᱩᱣᱟᱜ ᱵᱟᱰᱟᱭ ᱦᱩᱭᱩᱜ ᱠᱟᱫᱟ, ᱦᱮᱸ ᱥᱮ᱾ ᱛᱟᱨᱯᱚᱨ ᱱᱚᱰᱮ ᱦᱚᱨᱤᱦᱚᱨ ᱦᱟᱸᱥᱫᱟ, ᱵᱟᱵᱩᱞᱟᱞ ᱢᱩᱨᱢᱩ ᱟᱹᱫᱤᱵᱟᱹᱥᱤ, ᱵᱷᱚᱜᱚᱵᱚᱛ ᱢᱩᱨᱢᱩ ᱴᱷᱟᱹᱠᱩᱨ, ᱰᱚᱢᱟᱱ ᱥᱟᱦᱩ ᱥᱩᱢᱤᱨ ᱟᱨ ᱥᱚᱦᱤᱫ ᱠᱩᱢᱟᱨ ᱵᱷᱳᱣᱢᱤᱠ᱾ ᱛᱚ ᱥᱟᱱᱛᱟᱲ ᱚᱱᱚᱞᱤᱭᱟᱹ ᱠᱚ ᱢᱩᱫᱽ ᱨᱮᱦᱚᱸ ᱱᱩᱠᱩ ᱜᱮ ᱴᱩᱠᱩ ᱯᱟᱲᱦᱟᱜ ᱦᱩᱭᱩᱜᱼᱟ, ᱱᱚᱝᱠᱟ ᱫᱚ ᱵᱟᱝ ᱠᱟᱱᱟ᱾ ᱛᱚ ᱟᱵᱚᱨᱮᱱ ᱟᱭᱢᱟ ᱟᱨᱦᱚᱸ ᱢᱮᱱᱟᱜ ᱟᱠᱟᱫ ᱠᱚ ᱚᱱᱚᱞᱤᱭᱟᱹ, ᱡᱟᱦᱟᱸ ᱫᱚ 40 ᱫᱚᱥᱚᱠ ᱠᱷᱚᱱ ᱮᱛᱚᱦᱚᱵ ᱠᱟᱛᱮ 50 ᱫᱚᱥᱚᱠ, 60 ᱫᱚᱥᱚᱠ, 70 ᱫᱚᱥᱚᱠ, 80 ᱫᱚᱥᱚᱠ, 90 ᱫᱚᱥᱚᱠ ᱟᱨ 21ᱥᱚ ᱥᱚᱛᱚᱠ, ᱦᱮᱸ ᱥᱮ᱾ ᱟᱨ ᱱᱤᱛᱚᱜ ᱡᱟᱦᱟᱸ ᱪᱟᱞᱟᱜ ᱠᱟᱱᱟ 21 ᱥᱚᱛᱚᱠ ᱨᱮᱱ ᱚᱱᱚᱞᱤᱭᱟᱹ ᱠᱚᱦᱚᱸ ᱟᱵᱚ ᱵᱟᱰᱟᱭ ᱠᱚ ᱦᱩᱭᱩᱜ ᱛᱟᱵᱚᱱᱟ᱾ ᱡᱮᱦᱮᱛᱩ ᱱᱤᱛᱚᱜ 21 ᱥᱚᱛᱚᱠ ᱪᱟᱞᱟᱜ ᱠᱟᱱᱟ, ᱛᱚ ᱚᱱᱟ ᱞᱮᱠᱟᱛᱮ ᱱᱤᱛᱚᱜ ᱟᱵᱚ ᱱᱟᱦᱟᱜ ᱚᱠᱛᱚ ᱨᱮᱱ ᱡᱟᱦᱟᱸ ᱚᱱᱚᱞᱤᱭᱟᱹ ᱠᱚ ᱚᱞ ᱵᱤᱞᱮᱫ ᱠᱟᱱᱟ ᱥᱮ ᱯᱟᱛᱷᱟᱢ ᱠᱚ ᱚᱠᱟ ᱞᱮᱠᱟᱱᱟᱜ ᱯᱟᱛᱷᱟᱢ ᱠᱚ ᱩᱪᱷᱟᱹᱱᱚᱜ ᱠᱟᱱᱟ, ᱚᱱᱟ ᱠᱚᱦᱚᱸ ᱟᱵᱚ ᱵᱟᱰᱟᱭ ᱦᱩᱭᱩᱜ ᱛᱟᱵᱚᱱᱟ᱾ ᱢᱮᱱᱫᱚ ᱱᱮᱴ ᱨᱮᱱᱟᱜ ᱡᱟᱦᱟᱸ ᱥᱤᱞᱮᱵᱟᱥ ᱠᱟᱱᱟ, ᱚᱱᱟ ᱛᱚ ᱦᱮᱸ ᱠᱟᱱ ᱜᱮᱭᱟ, ᱦᱮᱸ᱾ ᱟᱨ ᱱᱟᱦᱟᱜ ᱚᱠᱛᱚ ᱨᱮ ᱚᱠᱟ ᱞᱮᱠᱟᱱ ᱥᱟᱶᱦᱮᱫ ᱠᱚ ᱪᱟᱨᱪᱟᱜ ᱠᱟᱱᱟ, ᱚᱠᱚᱭ ᱠᱚ ᱥᱟᱶᱦᱮᱫ ᱠᱚ ᱪᱟᱨᱪᱟᱭᱮᱫ ᱠᱟᱱᱟ, ᱮᱵᱚᱝ ᱱᱤᱛᱚᱜ ᱚᱠᱛᱚ ᱨᱮ ᱚᱠᱟᱴᱟᱜ ᱥᱟᱶᱦᱮᱫ ᱯᱟᱛᱷᱟᱢ, ᱢᱟᱱᱮ, ᱪᱤᱠᱟᱹᱜ ᱠᱟᱱᱟ, ᱵᱮᱥᱤ ᱦᱚᱲ ᱠᱚ ᱞᱟᱲᱪᱟᱲᱮᱫ ᱠᱟᱱᱟ, ᱚᱱᱟᱨᱮ ᱢᱮᱱᱫᱚ ᱥᱴᱮᱱᱰᱟᱨᱰ ᱠᱳᱣᱟᱞᱤᱴᱤ ᱯᱟᱛᱷᱟᱢ ᱠᱟᱱᱟ᱾ ᱦᱮᱸ, ᱥᱮᱫᱟᱭ ᱠᱷᱚᱱ ᱱᱤᱛ ᱦᱚᱸ ᱡᱟᱦᱟᱸ ᱯᱟᱛᱷᱟᱢ ᱪᱤᱠᱟᱹᱜ ᱠᱟᱱᱟ, ᱩᱪᱷᱟᱹᱱᱚᱜ ᱠᱟᱱᱟ᱾ ᱦᱮᱸ, ᱛᱚ ᱟᱵᱚ ᱥᱟᱱᱛᱟᱲ ᱥᱟᱶᱛᱟ ᱨᱮᱱᱟᱜ ᱵᱤᱵᱷᱤᱱᱱᱚ ᱴᱚᱯᱤᱠ ᱢᱮᱱᱫᱚ ᱪᱟᱸᱜᱟ ᱤᱫᱤ ᱠᱟᱛᱮᱫ ᱵᱤᱵᱷᱤᱱᱱᱚ ᱨᱚᱠᱚᱢᱟᱜ ᱯᱟᱛᱷᱟᱢ ᱢᱮᱱᱟᱜ ᱟᱠᱟᱫᱟ᱾ ᱥᱟᱶᱦᱮᱫ ᱠᱟᱛᱮᱫ, ᱥᱟᱶᱦᱮᱫ ᱨᱮᱱᱟᱜ ᱟᱨᱚ ᱵᱷᱟᱜᱽ ᱦᱮᱱᱟᱜ ᱟᱠᱟᱫᱟ, ᱦᱩᱰᱤᱧ ᱠᱟᱹᱦᱱᱤ, ᱜᱟᱭᱟᱱ, ᱜᱟᱢᱟᱢ, ᱚᱱᱚᱬᱦᱮ᱾ ᱛᱚ ᱱᱚᱣᱟ ᱤᱫᱤ ᱠᱟᱛᱮᱫ, ᱟᱨ ᱵᱟᱠᱷᱟᱱ ᱨᱤᱥᱟᱨᱪ ᱟᱨᱴᱤᱠᱮᱞ ᱤᱫᱤ ᱠᱟᱛᱮᱫ ᱯᱮᱯᱟᱨ, ᱡᱟᱦᱟᱸ ᱫᱚ ᱯᱟᱛᱷᱟᱢ ᱠᱟᱱᱟ, ᱦᱮᱸ᱾ ᱟᱨ ᱛᱚ ᱟᱹᱰᱤ ᱞᱮᱠᱟᱱᱟᱜ ᱦᱟᱹᱴᱤᱧ ᱢᱮᱱᱟᱜ ᱟᱠᱟᱫᱟ ᱯᱟᱛᱷᱟᱢ ᱠᱚᱦᱚᱸ᱾ ᱚᱱᱟ ᱞᱮᱠᱟᱛᱮ ᱚᱱᱟ ᱯᱟᱛᱷᱟᱢ ᱠᱚᱦᱚᱸ ᱵᱟᱰᱟᱭ ᱦᱩᱭᱩᱜ ᱠᱟᱫᱟ᱾ ᱛᱚ ᱚᱸᱰᱮ ᱡᱩᱫᱤ ᱱᱚᱰᱮ ᱵᱚᱱ ᱧᱮᱞᱟ ᱡᱮ ᱯᱟᱛᱷᱟᱢ ᱨᱮᱱᱟᱜ ᱦᱟᱹᱴᱤᱧ ᱠᱚᱦᱚᱸ ᱡᱩᱫᱤ ᱵᱚᱱ ᱧᱮᱞᱟ ᱪᱮᱛᱟᱱ ᱨᱮ ᱡᱟᱦᱟᱸ ᱫᱚ ᱢᱮᱱᱟᱜ ᱟᱠᱟᱫᱟ, ᱚᱸᱰᱮ ᱵᱚᱱ ᱧᱮᱞ ᱫᱟᱲᱮᱭᱟᱜ ᱠᱟᱱᱟ᱾ ᱱᱚᱣᱟ ᱠᱚᱫᱚ ᱠᱤᱱᱛᱩ ᱥᱮᱫᱟᱭ ᱨᱮᱱᱟᱜ ᱯᱨᱚᱛᱷᱚᱢ, ᱢᱮᱱᱫᱚ ᱥᱟᱱᱛᱟᱞ ᱯᱚᱛᱨᱤᱠᱟ ᱩᱫᱽᱵᱷᱚᱵ ᱚᱨ ᱵᱤᱠᱟᱥ, ᱢᱮᱱᱫᱚ ᱥᱟᱱᱛᱟᱞᱤ ᱯᱟᱛᱷᱟᱢ ᱚᱠᱟ ᱠᱷᱚᱱᱟᱜ ᱚᱠᱟ ᱞᱮᱠᱟᱛᱮ ᱥᱤᱨᱡᱚᱱ ᱮᱱᱟ, ᱯᱳᱭᱞᱳ ᱯᱟᱛᱷᱟᱢ ᱠᱚᱫᱚ ᱚᱠᱟ ᱠᱚ ᱠᱟᱱᱟ᱾ ᱦᱮᱸ, ᱱᱚᱰᱮ ᱦᱚᱲ ᱥᱚᱝᱵᱟᱫ ᱨᱮᱱᱟᱜ ᱯᱚᱥᱪᱤᱢ ᱵᱟᱝᱞᱟ, ᱡᱩᱜᱽ ᱥᱤᱨᱤᱡᱚᱞ, ᱥᱤᱞᱤ, ᱛᱮᱛᱨᱮ, ᱩᱱᱩᱢᱩᱞ, ᱥᱟᱜᱮᱱ ᱥᱟᱠᱟᱢ, ᱯᱷᱟᱹᱜᱩᱱ, ᱢᱟᱨᱥᱟᱞ, ᱯᱟᱸᱡᱟ, ᱛᱚᱲᱮ ᱥᱩᱛᱟᱹᱢ᱾ ᱢᱮᱱᱫᱚ ᱥᱤᱞᱤ ᱟᱨ ᱛᱮᱛᱨᱮ ᱫᱚ ᱠᱤᱱᱛᱩ ᱱᱤᱛᱚᱜ ᱦᱚᱸ ᱞᱮᱛᱟᱲ ᱜᱮ ᱩᱪᱷᱟᱹᱱᱚᱜ ᱠᱟᱱᱟ᱾ ᱱᱚᱣᱟ ᱫᱚ ᱯᱚᱥᱪᱤᱢ ᱵᱟᱝᱞᱟ ᱨᱮᱱᱟᱜ ᱥᱟᱱᱛᱟᱞᱤ ᱯᱟᱛᱷᱟᱢ ᱠᱟᱱᱟ᱾ ᱱᱤᱛᱚᱜ ᱦᱚᱸ ᱱᱚᱣᱟ ᱵᱟᱨᱭᱟ ᱯᱟᱛᱷᱟᱢ ᱫᱚ ᱠᱤᱱᱛᱩ ᱞᱮᱛᱟᱲ ᱜᱮ ᱩᱪᱷᱟᱹᱱ ᱟᱠᱟᱫ ᱢᱮᱱᱟᱜ ᱟᱠᱟᱫᱟ, ᱦᱮᱸ ᱥᱮ᱾ ᱟᱨ ᱱᱚᱣᱟ ᱠᱚᱫᱚ ᱦᱚᱭᱛᱳ ᱠᱷᱩᱵ ᱮᱠᱴᱟ ᱵᱟᱝ ᱩᱪᱷᱟᱹᱱᱚᱜ ᱠᱟᱱᱟ ᱥᱮ ᱦᱟᱹᱯᱤᱫ ᱟᱠᱟᱱᱟ, ᱟᱨ ᱵᱟᱝᱠᱷᱟᱱ ᱚᱱᱟ ᱨᱮᱱᱟᱜ ᱡᱟᱦᱟᱸ ᱯᱟᱥᱱᱟᱣ ᱫᱚ ᱴᱚᱴᱷᱟ ᱠᱤᱱᱛᱩ ᱠᱚᱢ ᱟᱠᱟᱱᱟ, ᱦᱮᱸ ᱥᱮ᱾ ᱛᱚ ᱯᱟᱛᱷᱟᱢ ᱥᱟᱶᱦᱮᱫ ᱱᱚᱰᱮ ᱵᱚᱱ ᱵᱟᱰᱟᱭ ᱯᱟᱲᱦᱟᱜ ᱦᱩᱭᱩᱜ ᱛᱟᱵᱚᱱᱟ᱾ ᱛᱚ ᱚᱱᱟ ᱵᱟᱫᱮ ᱱᱤᱛᱚᱜ ᱡᱟᱦᱟᱸᱧ ᱞᱟᱹᱭ ᱚᱱᱟ ᱠᱚᱫᱚ ᱥᱮᱫᱟᱭ ᱨᱮᱱᱟᱜ ᱯᱟᱛᱷᱟᱢ ᱠᱟᱱᱟ᱾ ᱟᱨ ᱱᱟᱦᱟᱜ ᱚᱠᱛᱚ ᱨᱮ ᱚᱠᱟ ᱠᱚ ᱯᱟᱛᱷᱟᱢ ᱩᱪᱷᱟᱹᱱᱚᱜ ᱠᱟᱱᱟ, ᱚᱠᱟ ᱡᱮᱞᱟ ᱠᱷᱚᱱᱟᱜ, ᱚᱸᱰᱮ ᱥᱟᱼᱥᱟᱯᱲᱟᱣᱤᱡ ᱚᱠᱚᱭ ᱠᱟᱱᱟᱭ, ᱦᱮᱸ, ᱪᱮᱫ ᱞᱮᱠᱟᱱ ᱯᱟᱛᱷᱟᱢ ᱠᱟᱱᱟ, ᱯᱟᱛᱷᱟᱢ ᱨᱮᱱᱟᱜ ᱦᱟᱹᱴᱤᱧ ᱡᱩᱫᱤ ᱵᱚᱱ ᱧᱮᱞᱟ, ᱛᱤᱱ ᱞᱮᱠᱟᱱᱟᱜ ᱯᱟᱛᱷᱟᱢ ᱦᱩᱭ ᱫᱟᱲᱮᱭᱟᱜᱼᱟ, ᱦᱮᱸ ᱥᱮ, ᱚᱱᱟ ᱨᱮᱱᱟᱜ ᱦᱟᱹᱴᱤᱧ ᱠᱚᱦᱚᱸ ᱯᱟᱲᱦᱟᱣ ᱵᱟᱰᱟᱭ ᱞᱟᱹᱠᱛᱤ ᱢᱮᱱᱟᱜ ᱟᱠᱟᱫᱟ᱾ ᱚᱱᱟ ᱦᱚᱸ ᱠᱤᱱᱛᱩ ᱱᱚᱣᱟ ᱥᱟᱱᱛᱟᱞᱤ ᱯᱚᱛᱨᱚ ᱯᱚᱛᱨᱤᱠᱟ, ᱦᱮᱸ, ᱛᱤᱥ ᱠᱷᱚᱱᱟᱜ ᱩᱪᱷᱟᱹᱱ ᱮᱛᱚᱦᱚᱵᱚᱜ ᱠᱟᱱᱟ, ᱯᱳᱭᱞᱳ, ᱢᱩᱪᱟᱹᱫ, ᱦᱮᱸ, ᱚᱠᱟ ᱞᱮᱠᱟᱱᱟᱜ ᱯᱟᱛᱷᱟᱢ ᱠᱟᱱᱟ ᱱᱚᱣᱟ ᱠᱚᱫᱚ, ᱚᱱᱟ ᱦᱚᱸ ᱠᱤᱱᱛᱩ ᱵᱟᱰᱟᱭ ᱦᱩᱭᱩᱜ ᱛᱟᱵᱚᱱᱟ᱾ ᱚᱠᱟ ᱪᱤᱠᱤᱛᱮ, ᱦᱮᱸ, ᱢᱮᱱᱫᱚ ᱚᱠᱟ ᱦᱚᱨᱚᱯ ᱛᱮ ᱩᱪᱷᱟᱹᱱᱚᱜ ᱠᱟᱱᱟ ᱯᱟᱛᱷᱟᱢ ᱠᱚ, ᱚᱠᱟ ᱠᱷᱚᱱ ᱩᱪᱷᱟᱹᱱᱚᱜ ᱠᱟᱱᱟ, ᱦᱮᱸ᱾ ᱛᱚ ᱱᱚᱣᱟ ᱠᱚ, ᱱᱚᱣᱟ ᱴᱚᱯᱤᱠ ᱨᱮᱫᱚ ᱵᱟᱰᱟᱭ ᱛᱮᱱᱟᱜ᱾ ᱤᱱᱟᱹ ᱯᱚᱨᱮ ᱡᱟᱦᱟᱸ ᱫᱚ ᱥᱟᱱᱛᱟᱞᱤ ᱜᱚᱫᱽᱫᱚ ᱥᱟᱦᱤᱛᱛᱚ, ᱜᱚᱫᱽᱫᱚ ᱥᱟᱦᱤᱛᱛᱚ ᱵᱚᱞᱛᱮ ᱱᱚᱰᱮ ᱠᱚ ᱡᱩᱫᱤ ᱵᱚᱱ ᱧᱮᱞᱟ ᱪᱮᱫ ᱪᱮᱫ ᱠᱚ ᱢᱮᱱᱟᱜ ᱟᱠᱟᱫᱟ, ᱫᱟᱲᱮ ᱜᱮ ᱫᱷᱚᱱ, ᱡᱩᱨᱤ ᱠᱷᱟᱹᱛᱤᱨ, ᱥᱚᱝᱥᱟᱨ ᱯᱷᱮᱱ, ᱛᱷᱟᱹᱨᱤ ᱫᱟᱠᱟ ᱨᱮ ᱢᱮᱫ ᱫᱟᱜ ᱟᱨ ᱵᱟᱫᱚᱞᱤ ᱠᱚᱭᱰᱟ᱾ ᱱᱚᱣᱟ ᱠᱚᱫᱚ ᱥᱟᱱᱟᱢ ᱡᱟᱦᱟᱸ ᱜᱟᱭᱟᱱ ᱠᱟᱱᱟ, ᱜᱟᱭᱟᱱ ᱯᱩᱛᱷᱤ ᱠᱟᱱᱟ, ᱱᱚᱣᱟ ᱜᱟᱭᱟᱱ ᱯᱩᱛᱷᱤ ᱠᱚᱫᱚ ᱪᱤᱠᱟᱹᱜ ᱠᱟᱱᱟ, ᱜᱨᱮᱡᱩᱭᱮᱥᱚᱱ ᱵᱟᱠᱷᱟᱱ ᱮᱢ ᱮ ᱞᱮᱵᱮᱞ ᱨᱮᱫᱚ ᱱᱚᱣᱟ ᱯᱩᱛᱷᱤ ᱠᱚᱫᱚ ᱛᱟᱦᱮᱱ ᱠᱟᱱᱟ᱾ ᱛᱟᱨ ᱢᱟᱱᱮ ᱡᱟᱦᱟᱸ ᱪᱟᱱᱟᱪ ᱨᱮᱜᱮ ᱢᱮᱱᱟᱜ, ᱮᱢ ᱮ ᱦᱳᱠ ᱥᱮ ᱵᱤ ᱮ ᱦᱳᱠ, ᱠᱤᱱᱛᱩ ᱚᱱᱟ ᱫᱚ ᱢᱤᱫ ᱫᱷᱟᱣ ᱠᱤᱱᱛᱩ ᱯᱟᱲᱦᱟᱣ ᱞᱟᱹᱠᱛᱤ ᱠᱟᱱᱟ ᱥᱟᱱᱟᱢ ᱯᱩᱛᱷᱤ ᱜᱮ᱾ ᱫᱟᱲᱮ ᱜᱮ ᱫᱷᱚᱱ, ᱯᱚᱱᱰᱤᱛ ᱨᱚᱜᱷᱩᱱᱟᱛᱷ ᱢᱩᱨᱢᱩᱣᱟᱜ, ᱡᱩᱨᱤ ᱠᱷᱟᱹᱛᱤᱨ ᱜᱟᱭᱟᱱ, ᱠᱨᱤᱥᱱᱚ ᱪᱚᱸᱫᱽᱨᱚ ᱴᱩᱰᱩᱣᱟᱜ, ᱥᱚᱝᱥᱟᱨ ᱯᱷᱮᱫ, ᱥᱟᱹᱫᱷᱩ ᱨᱟᱢᱪᱟᱸᱫᱽ ᱢᱩᱨᱢᱩ ᱜᱚᱢᱠᱮᱭᱟᱜ, ᱛᱷᱟᱹᱨᱤ ᱫᱟᱠᱟ ᱨᱮ ᱢᱮᱫ ᱫᱟᱜ, ᱠᱷᱮᱨᱣᱟᱞ ᱥᱚᱨᱮᱱ, ᱵᱟᱫᱚᱞᱤ ᱠᱚᱭᱰᱟ᱾ ᱱᱚᱣᱟ ᱫᱚ ᱦᱩᱭᱩᱜ ᱠᱟᱱᱟ ᱪᱮᱞᱮ ᱢᱟᱱᱰᱤ ᱠᱟᱱᱟᱭ, ᱡᱟᱭᱦᱳᱠ᱾ ᱛᱚ ᱛᱟᱨᱯᱚᱨᱮ ᱩᱯᱚᱱᱱᱟᱥ ᱡᱟᱦᱟᱸ ᱠᱚ ᱢᱮᱱᱟᱜ ᱟᱠᱟᱫᱟ, ᱢᱮᱱᱫᱚ ᱜᱟᱢᱟᱢ, ᱦᱟᱲᱢᱟ ᱟᱛᱳ, ᱟᱛᱳ ᱚᱲᱟᱜ, ᱵᱟᱹᱨᱩ ᱵᱮᱰᱟ, ᱚᱡᱚᱭ ᱜᱟᱰᱟ, ᱰᱷᱤᱯ ᱨᱮ ᱱᱟᱢᱟᱞᱤᱭᱟᱹ, ᱢᱟᱱᱩᱢᱚᱛᱤ᱾ ᱱᱚᱣᱟ ᱠᱚ ᱜᱟᱢᱟᱢ ᱦᱚᱸ ᱠᱤᱱᱛᱩ ᱜᱨᱮᱡᱩᱭᱮᱥᱚᱱ ᱵᱟᱠᱷᱟᱱ ᱮᱢ ᱮ ᱨᱮ ᱛᱟᱦᱮᱱ ᱠᱟᱱ ᱜᱮᱭᱟ᱾ ᱮᱨᱯᱚᱨ ᱵᱤᱵᱷᱤᱱᱱᱚ ᱤᱭᱩᱱᱤᱵᱷᱟᱨᱥᱤᱴᱤ ᱦᱩᱭ ᱦᱚᱪᱚᱱᱤᱡ, ᱛᱚ ᱱᱚᱣᱟ ᱠᱚᱫᱚ ᱢᱤᱫ ᱚᱠᱛᱚ ᱫᱚ ᱠᱤᱱᱛᱩ ᱯᱟᱲᱦᱟᱜ ᱦᱩᱭᱩᱜᱼᱟ ᱥᱟᱱᱟᱢ ᱯᱟᱹᱴᱷᱩᱣᱟᱹ ᱠᱚᱜᱮ, ᱡᱟᱦᱟᱸᱭ ᱫᱚ ᱥᱟᱱᱛᱟᱞᱤ ᱯᱮᱯᱟᱨ ᱤᱫᱤ ᱠᱟᱛᱮᱫ ᱥᱟᱱᱛᱟᱞᱤ ᱚᱱᱟᱨᱥ ᱥᱮ ᱮᱢ ᱮ ᱯᱮ ᱠᱚᱨᱟᱣᱮᱫ ᱠᱟᱱᱟ᱾ ᱛᱟᱨᱯᱚᱨᱮ ᱠᱟᱹᱦᱱᱤ ᱯᱩᱛᱷᱤ ᱠᱚ ᱱᱚᱰᱮ ᱡᱟᱦᱟᱸ ᱢᱮᱱᱟᱜ ᱟᱠᱟᱫᱟ, ᱚᱱᱟ ᱠᱟᱹᱦᱱᱤ ᱯᱩᱛᱷᱤ ᱠᱚᱦᱚᱸ ᱠᱤᱱᱛᱩ ᱡᱟᱦᱟᱸ ᱵᱟᱝ ᱡᱟᱦᱟᱸ, ᱢᱮᱱᱫᱚ ᱵᱤ ᱮ ᱵᱟᱠᱷᱟᱱ ᱮᱢ ᱮ ᱨᱮ ᱟᱯᱮ ᱱᱚᱣᱟ ᱫᱚ ᱯᱟᱲᱦᱟᱜ ᱦᱩᱭᱩᱜ ᱛᱟᱯᱮᱭᱟ᱾ ᱱᱤᱵᱚᱱᱫᱷᱚ ᱥᱟᱦᱤᱛᱛᱚ ᱢᱮᱱᱫᱚ ᱜᱟᱞᱟᱝ ᱢᱟᱞᱟ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ, ᱠᱷᱮᱨᱣᱟᱞ ᱟᱹᱨᱤᱵᱟᱸᱫᱤ, ᱟᱹᱨᱤᱪᱟᱹᱞᱤ ᱟᱨ ᱟᱹᱨᱥᱤ, ᱱᱚᱣᱟ ᱠᱚᱫᱚ ᱚᱱᱚᱞ ᱯᱩᱛᱷᱤ ᱠᱟᱱᱟ, ᱢᱮᱱᱫᱚ ᱱᱤᱵᱚᱱᱫᱷᱚ ᱥᱟᱦᱤᱛᱛᱚ ᱠᱟᱱᱟ᱾ ᱡᱩᱫᱤ ᱵᱚᱱ ᱧᱮᱞᱟ ᱡᱮ ᱦᱚᱲ ᱠᱚᱨᱮᱱ ᱢᱟᱨᱮ ᱦᱟᱯᱲᱟᱢ ᱠᱚᱣᱟᱜ ᱯᱩᱛᱷᱤ ᱥᱟᱱᱟᱢ ᱠᱚᱜᱮ ᱱᱚᱣᱟ ᱫᱚᱯᱮ ᱯᱟᱲᱦᱟᱣ ᱟᱠᱟᱫᱟ ᱥᱮ ᱯᱟᱲᱦᱟᱜ ᱦᱩᱭᱩᱜᱼᱟ ᱮᱛᱚᱦᱚᱵ ᱠᱷᱚᱱ ᱢᱩᱪᱟᱹᱫ ᱫᱷᱟᱹᱵᱤᱡ, ᱦᱮᱸ ᱥᱮ? ᱱᱚᱣᱟ ᱫᱚ ᱢᱤᱫᱴᱟᱝ ᱟᱹᱰᱤ ᱫᱟᱢᱟᱱ ᱯᱩᱛᱷᱤ ᱠᱟᱱᱟ᱾ ᱛᱚ ᱱᱚᱣᱟ ᱨᱮ ᱡᱩᱫᱤ ᱵᱚᱱ ᱧᱮᱞᱟ ᱥᱩᱪᱤ ᱥᱟᱠᱟᱢ ᱨᱮ ᱪᱮᱫ ᱪᱮᱫ ᱵᱤᱥᱚᱭ ᱠᱚ ᱢᱮᱱᱟᱜ ᱟᱠᱟᱫᱟ ᱟᱨ ᱚᱱᱟ ᱠᱚ ᱯᱷᱮᱰ ᱠᱷᱚᱱ ᱢᱩᱪᱟᱹᱫ ᱫᱷᱟᱹᱵᱤᱡ ᱯᱟᱲᱦᱟᱣ ᱞᱟᱹᱠᱛᱤ ᱠᱟᱱᱟ, ᱦᱮᱸ ᱥᱮ? ᱱᱤᱛᱚᱜ ᱟᱵᱚ ᱞᱮᱠᱟ ᱟᱵᱚᱣᱟᱜ ᱡᱟᱦᱟᱸ ᱥᱮᱨᱣᱟ ᱨᱮᱱᱟᱜ ᱟᱹᱨᱤᱪᱟᱹᱞᱤ ᱠᱚ ᱢᱮᱱᱟᱜ ᱟᱠᱟᱫᱟ, ᱵᱚᱸᱜᱟ ᱵᱩᱨᱩ ᱥᱮ ᱯᱚᱨᱚᱵᱽ ᱠᱚᱵᱚᱱ ᱢᱟᱱᱟᱣ ᱵᱟᱛᱟᱣᱮᱫ ᱠᱟᱱᱟ, ᱛᱚ ᱥᱮᱫᱟᱭ ᱠᱚ ᱚᱠᱟ ᱞᱮᱠᱟ ᱠᱚ ᱢᱟᱱᱟᱣ ᱵᱟᱛᱟᱣᱮᱫ ᱛᱟᱦᱮᱸ ᱠᱟᱱᱟ ᱟᱨ ᱚᱠᱟ ᱪᱮᱫ ᱞᱮᱠᱟ ᱛᱟᱦᱮᱸ ᱠᱟᱱᱟ, ᱚᱱᱟ ᱵᱚᱱ ᱵᱟᱰᱟᱭ ᱫᱟᱲᱮᱭᱟᱜᱼᱟ᱾ ᱛᱚ ᱚᱱᱟ ᱞᱮᱠᱟᱛᱮ ᱱᱚᱣᱟ ᱠᱚ ᱯᱟᱲᱦᱟᱣ ᱫᱚᱨᱠᱟᱨ ᱢᱮᱱᱟᱜ ᱟᱠᱟᱫᱟ᱾ ᱚᱱᱚᱬᱦᱮ ᱫᱚ ᱞᱟᱹᱭ ᱦᱩᱭᱱᱟ ᱯᱷᱳᱠ ᱞᱤᱴᱟᱨᱮᱪᱟᱨ᱾ ᱯᱷᱳᱠ ᱞᱤᱴᱟᱨᱮᱪᱟᱨ ᱨᱮ ᱪᱮᱫ ᱠᱚ ᱯᱟᱲᱟᱜᱼᱟ, ᱱᱚᱰᱮ ᱠᱟᱹᱴᱤᱡ ᱵᱚᱱ ᱧᱮᱞ ᱞᱮᱜᱮ᱾ ᱯᱷᱳᱠ ᱞᱤᱴᱟᱨᱮᱪᱟᱨ ᱪᱮᱫ ᱞᱟᱹᱭᱮᱫ ᱠᱟᱱᱟᱭ? ᱯᱨᱚᱭᱳᱡᱚᱱ, लोक साहित्य का परिभाषा, स्वरूप, महत्व और प्रयोजन, संताली लोक साहित्य के विविध रूप और प्रकार, संताली लोकगीत, संताली लोक कथा, लोक गाथा, संताली लोकोक्ति, मुहावरे, संताली कहावत, संताली पहेलियाँ, कुदुम, संताली लोक संस्कृति, संताली पर्व तेहार, संताली वाद्ययंत्र এবং संताली नृत्य᱾ ᱦᱮᱸ ᱥᱮ, ᱱᱚᱣᱟ ᱠᱚ ᱟᱵᱚ ᱯᱟᱲᱦᱟᱜ ᱦᱩᱭᱩᱜ ᱟᱠᱟᱫᱟ᱾ ᱛᱚ ᱟᱵᱚᱣᱟᱜ ᱮᱱᱮᱡ ᱥᱮᱨᱮᱧ ᱱᱚᱰᱮ ᱠᱚ ᱵᱟᱫᱽᱫᱚ ᱡᱚᱱᱛᱨᱚ, ᱥᱟᱱᱛᱟᱲᱤ ᱱᱨᱤᱛᱛᱚ ᱮᱱᱮᱡ, ᱥᱟᱱᱛᱟᱲᱤ ᱯᱚᱨᱵᱚ ᱛᱮᱭᱟᱨ, ᱢᱟᱱᱮ ᱛᱮᱣᱦᱟᱨ, ᱛᱤᱱᱟᱹᱜ ᱞᱮᱠᱟᱱ ᱯᱚᱨᱚᱵᱽ ᱯᱚᱨᱵᱟᱥ ᱠᱚ ᱦᱮᱱᱟᱜ ᱛᱟᱵᱚᱱᱟ, ᱥᱟᱱᱛᱟᱲᱤ ᱞᱳᱠ ᱥᱚᱝᱥᱠᱨᱤᱛᱤ ᱪᱮᱫ ᱞᱮᱠᱟ, ᱠᱩᱫᱩᱢ, ᱢᱮᱱ ᱠᱟᱛᱷᱟ, ᱵᱷᱮᱱᱛᱟ ᱠᱟᱛᱷᱟ, ᱦᱮᱸ, ᱥᱟᱱᱛᱟᱲᱤ ᱞᱳᱠᱳᱠᱛᱤ, ᱞᱳᱠ ᱜᱟᱛᱷᱟ ᱚᱠᱟ ᱠᱚ ᱢᱮᱛᱟᱜ ᱠᱟᱱᱟ, ᱞᱳᱠ ᱠᱚᱛᱷᱟ ᱚᱠᱟ ᱠᱚ ᱢᱮᱛᱟᱜ ᱠᱟᱱᱟ, ᱞᱳᱠ ᱜᱤᱛ ᱚᱠᱟ ᱠᱚ ᱢᱮᱛᱟᱜ ᱠᱟᱱᱟ, ᱱᱚᱣᱟ ᱠᱚᱦᱚᱸ ᱠᱤᱱᱛᱩ ᱯᱷᱳᱠ ᱞᱤᱴᱟᱨᱮᱪᱟᱨ ᱢᱮᱱᱫᱚ ᱦᱚᱲ ᱥᱟᱶᱦᱮᱫ, ᱢᱮᱱᱫᱚ ᱞᱳᱠ ᱥᱟᱦᱤᱛᱛᱚ, ᱚᱱᱟ ᱠᱚᱦᱚᱸ ᱠᱤᱱᱛᱩ ᱟᱵᱚ ᱵᱟᱰᱟᱭ ᱦᱩᱭᱩᱜ ᱛᱟᱵᱚᱱᱟ, ᱦᱮᱸ ᱥᱮ᱾ ᱠᱩᱫᱩᱢ, ᱢᱮᱱ ᱠᱟᱛᱷᱟ, ᱵᱷᱮᱱᱛᱟ ᱠᱟᱛᱷᱟ, ᱱᱚᱣᱟ ᱠᱚ ᱯᱟᱭ ᱴᱩ ᱯᱟᱭ ᱵᱟᱰᱟᱭ ᱦᱩᱭᱩᱜ ᱠᱟᱫᱟ᱾ ᱱᱚᱣᱟ ᱠᱚ ᱠᱤᱱᱛᱩ ᱥᱟᱱᱟᱢ ᱠᱚ ᱞᱟᱭᱤᱵᱷ ᱠᱞᱟᱥ ᱛᱟᱞᱟᱛᱮ ᱱᱚᱣᱟ ᱠᱚᱫᱚ ᱠᱤᱱᱛᱩ ᱟᱯᱮ ᱥᱟᱱᱟᱢ ᱟᱯᱮ ᱠᱚ ᱱᱚᱣᱟ ᱠᱚᱫᱚ ᱯᱟᱲᱦᱟᱣ ᱯᱮ ᱦᱩᱭᱩᱜᱼᱟ ᱥᱮ ᱞᱟᱹᱭ ᱟᱯᱮ ᱦᱩᱭᱩᱜᱼᱟ᱾ ᱦᱮᱸ, ᱛᱚ ᱡᱟᱭᱦᱳᱠ ᱠᱟᱱᱟ, ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱵᱟᱹᱲᱛᱤ ᱠᱟᱛᱮᱫ, ᱛᱚ ᱱᱚᱣᱟ ᱞᱟᱭᱤᱵᱷ ᱠᱞᱟᱥ ᱫᱚ ᱱᱚᱰᱮ ᱜᱮ ᱢᱩᱪᱟᱹᱫ ᱦᱩᱭᱩᱜᱼᱟ᱾ ᱟᱨ ᱛᱟᱦᱞᱮ ᱱᱚᱣᱟ ᱨᱮᱱᱟᱜ ᱡᱟᱦᱟᱸ ᱱᱚᱜᱼᱚᱭ ᱡᱟᱦᱟᱸ ᱤᱠᱟᱭ ᱠᱚ ᱢᱮᱱᱟᱜ ᱠᱟᱫᱟ 10 ᱜᱚᱴᱟᱝ, ᱱᱚᱣᱟ ᱤᱠᱟᱭ ᱠᱚ ᱢᱤᱫᱴᱟᱝ ᱤᱠᱟᱭ ᱵᱚᱱ ᱥᱟᱵ ᱮᱛᱚᱦᱚᱵ ᱠᱟᱛᱮᱫ ᱢᱩᱪᱟᱹᱫ, ᱮᱛᱚᱦᱚᱵ ᱠᱷᱚᱱ ᱢᱩᱪᱟᱹᱫ ᱫᱷᱟᱹᱨᱤᱡ ᱵᱚᱱ ᱯᱟᱲᱦᱟᱣ ᱢᱩᱪᱟᱹᱫᱟ᱾ ᱟᱨ ᱚᱱᱟ ᱞᱮᱠᱟᱛᱮ ᱠᱩᱠᱞᱤ ᱛᱮᱞᱟ ᱦᱚᱸ ᱚᱸᱰᱮ ᱠᱷᱚᱱᱟᱜ ᱜᱮ ᱵᱮᱱᱟᱣ ᱤᱫᱤᱭᱟᱵᱚᱱ᱾ ᱦᱮᱸ, ᱚᱱᱟ ᱞᱮᱠᱟᱛᱮ ᱯᱟᱲᱦᱟᱣ ᱮᱛᱚᱦᱚᱵ ᱦᱩᱭᱩᱜᱼᱟ᱾ ᱛᱚ ᱡᱟᱭᱦᱳᱠ ᱠᱟᱱᱟ, ᱛᱮᱦᱮᱧᱟᱜ ᱞᱟᱭᱤᱵᱷ ᱠᱞᱟᱥ ᱫᱚ ᱱᱚᱰᱮ ᱜᱤᱧ ᱢᱩᱪᱟᱹᱫ ᱮᱫᱟ᱾ ᱟᱫᱚ ᱛᱮᱦᱮᱧ ᱛᱮᱦᱮᱧ ᱫᱚᱵᱚᱱ ᱜᱟᱞᱢᱟᱨᱟᱣ ᱠᱮᱫᱟ ᱡᱟᱦᱟᱸ ᱫᱚ ᱦᱩᱭᱩᱜ ᱠᱟᱱᱟ ᱥᱟᱱᱛᱟᱞᱤ ᱱᱮᱴ ᱨᱮᱱᱟᱜ ᱤᱫᱤ ᱠᱟᱛᱮᱫ᱾ ᱥᱤᱞᱮᱵᱟᱥ ᱵᱚᱱ ᱧᱮᱞ ᱠᱮᱫᱟ, ᱠᱩᱠᱞᱤ ᱥᱟᱠᱟᱢ ᱵᱚᱱ ᱧᱮᱞ ᱠᱮᱫᱟ, ᱟᱨ ᱚᱠᱟ ᱞᱮᱠᱟ ᱚᱱᱟ ᱨᱮᱱᱟᱜ ᱠᱩᱠᱞᱤ ᱠᱚ ᱦᱮᱡ ᱫᱟᱲᱮᱭᱟᱜᱼᱟ᱾ ᱦᱮᱸ,